ᱚᱱᱮ ᱥᱤᱫᱩ ᱠᱟᱹᱱᱦᱩ ᱦᱩᱞ ᱨᱮᱱ ᱢᱩᱪᱟᱹᱫ ᱥᱟᱹᱠᱷᱤ ᱫᱚ ᱱᱤᱛᱚᱜ ᱫᱚ ᱯᱟᱸᱪ ᱠᱟᱹᱴᱷᱤ ᱨᱮᱱ ᱵᱟᱲᱮ ᱫᱟᱨᱮ ᱜᱮ ᱢᱮᱱᱟᱭᱟ, ᱟᱫᱚ ᱵᱟᱹᱱᱩᱜ ᱠᱚᱣᱟ ᱚᱠᱚᱭ ᱦᱚᱸ᱾ ᱯᱟᱸᱪ ᱠᱟᱹᱴᱷᱤ ᱨᱮᱱ ᱵᱟᱲᱮ ᱫᱟᱨᱮ, ᱤᱧᱤᱧ ᱢᱮᱢᱮᱱ ᱠᱟᱱᱟ, ᱫᱷᱟᱹᱨᱛᱤ ᱡᱟᱠᱟᱛ ᱢᱟᱱᱣᱟ ᱴᱷᱮᱱ ᱤᱧᱟᱹᱜ ᱠᱟᱛᱷᱟ ᱢᱮᱱᱟᱜ ᱟᱱᱟ᱾ ᱵᱟᱝ ᱠᱟᱱᱟ ᱱᱚᱣᱟ ᱠᱤᱥᱟᱹ ᱠᱟᱹᱦᱱᱤ, ᱵᱟᱝ ᱠᱟᱱᱟ ᱥᱮᱫᱟᱭ ᱠᱩᱫᱩᱢ ᱠᱟᱹᱦᱱᱤ᱾ ᱱᱚᱣᱟ ᱠᱟᱛᱷᱟ ᱢᱮᱦᱱᱚᱛᱤ ᱢᱟᱱᱣᱟᱣᱟᱜ ᱢᱤᱫ ᱡᱤᱭᱚᱱ ᱜᱟᱛᱷᱟ ᱠᱟᱱᱟ᱾ ᱱᱚᱣᱟ ᱠᱟᱛᱷᱟ ᱫᱚ ᱥᱟᱱᱛᱟᱲ ᱡᱟᱹᱛᱤᱭᱟᱜ ᱞᱟᱹᱲᱦᱟᱹᱭ ᱱᱟᱜᱟᱢ ᱠᱟᱱᱟ᱾ ᱠᱷᱟᱴᱚ ᱛᱤᱧ ᱞᱟᱹᱭ ᱠᱮᱫᱟ, ᱛᱤᱱᱟᱹᱜ ᱦᱩᱭ ᱠᱟᱱᱟ ᱵᱟᱹᱧ ᱵᱟᱰᱟᱭᱟ᱾ ᱟᱫᱚ ᱚᱞ ᱪᱤᱠᱤ ᱛᱤᱧ ᱟᱨᱦᱚᱸ ᱩᱱᱤ ᱩᱰᱷᱟᱹᱣ ᱠᱮᱫᱟ, ᱩᱰᱷᱟᱹᱣ ᱦᱚᱪᱚ ᱠᱤᱫᱤᱧ ᱟᱵᱚ ᱧᱩᱛᱩᱢᱟᱱ ᱚᱱᱚᱞᱤᱭᱟᱹ ᱢᱟᱱᱚᱛᱟᱱ ᱫᱤᱞᱤᱯ ᱠᱤᱥᱠᱩᱣᱟᱜ ᱛᱤ ᱛᱮ᱾ ᱟᱵᱚ ᱥᱟᱱᱟᱢ ᱦᱚᱲ ᱪᱤᱠᱤ ᱵᱚᱱ ᱪᱮᱫᱟ ᱮᱵᱚᱝ ᱪᱤᱠᱤ ᱛᱮᱜᱮ ᱯᱩᱛᱷᱤ ᱯᱚᱛᱚᱵ ᱩᱰᱷᱟᱹᱣ ᱟᱵᱚᱱ, ᱟᱨ ᱚᱱᱟ ᱚᱞ ᱪᱤᱠᱤ ᱨᱮᱱᱟᱜ ᱢᱟᱱᱱᱚᱛᱟ ᱟᱨᱚ ᱱᱟᱭ ᱱᱟᱯᱟᱭ ᱨᱮ ᱟᱵᱚ ᱫᱟᱨᱥᱟ ᱫᱟᱲᱮᱭᱟᱵᱚᱱ ᱥᱟᱶᱦᱮᱫ ᱵᱟᱜᱟᱱ᱾ ᱛᱚ, ᱟᱨ ᱟᱯᱮ ᱯᱮ ᱧᱮᱞ ᱮᱫᱟ ᱥᱟᱱᱛᱟᱞᱤ ᱴᱩᱰᱮ ᱟᱨ ᱤᱧ ᱥᱚᱨᱮᱱ ᱥᱤᱯᱟᱹᱦᱤ᱾ ᱛᱮᱦᱮᱧ ᱫᱚ ᱟᱨ ᱢᱤᱫ ᱢᱟᱨᱟᱝ ᱡᱟᱦᱟᱸ ᱢᱩᱨᱥᱤᱫᱟᱵᱟᱫᱽ ᱨᱮ ᱥᱟᱹᱨᱤ ᱫᱷᱚᱨᱚᱢ ᱥᱚᱢᱢᱮᱞᱚᱱ ᱦᱩᱭᱱᱟ, ᱟᱨ ᱚᱸᱰᱮ ᱢᱤᱫ ᱢᱟᱨᱟᱝ ᱯᱩᱛᱷᱤ ᱩᱱᱩᱰᱷᱟᱹᱣ ᱮᱱᱟ, ᱡᱟᱦᱟᱸ ᱫᱚ ᱟᱵᱚ ᱵᱚᱱ ᱧᱮᱞ ᱠᱟᱫᱟ ᱜᱩᱨᱩ ᱵᱟᱵᱟ ᱥᱚᱢᱟᱭ ᱠᱤᱥᱠᱩᱣᱟᱜ ᱛᱤ ᱛᱮ᱾ ᱟᱨ ᱡᱟᱦᱟᱸᱭ ᱛᱤᱨᱮ ᱩᱰᱷᱟᱹᱣ ᱮᱱᱟ, ᱩᱱᱤ ᱫᱚ ᱢᱤᱫ ᱥᱟᱦᱤᱛᱛᱤᱠ ᱥᱮ ᱚᱱᱚᱞᱤᱭᱟᱹ ᱠᱟᱱ ᱫᱚ ᱫᱤᱞᱤᱯ ᱠᱤᱥᱠᱩ, ᱩᱱᱤᱭᱟᱜ ᱛᱤ ᱛᱮ᱾ ᱟᱨ ᱟᱵᱚ ᱵᱚᱱ ᱵᱟᱰᱟᱭᱟ ᱱᱤᱛ ᱜᱩᱨᱩ ᱵᱟᱵᱟ ᱥᱚᱢᱟᱭ ᱠᱤᱥᱠᱩ ᱡᱟᱦᱟᱸ ᱥᱩᱫᱷᱩ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱨᱮᱱ ᱥᱟᱹᱨᱤ ᱫᱷᱚᱨᱚᱢ ᱜᱩᱨᱩ ᱵᱟᱵᱟ ᱥᱩᱢᱩᱝ ᱫᱚ ᱵᱟᱝ, ᱥᱮ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱪᱚᱨᱪᱟ ᱫᱚ ᱥᱩᱢᱩᱝ ᱫᱚ ᱵᱟᱝ, ᱫᱮᱥ ᱫᱤᱥᱚᱢ ᱨᱮ ᱟᱵᱚ ᱵᱚᱱ ᱧᱮᱞ ᱠᱟᱫᱟ ᱵᱤᱱᱛᱤᱭᱮᱫᱟᱭ, ᱵᱟᱠᱷᱮᱲ ᱫᱟᱭ, ᱡᱟᱦᱮᱨ ᱛᱷᱟᱱ, ᱢᱟᱹᱡᱷᱤ ᱛᱷᱟᱱᱮ ᱵᱮᱨᱮᱫ ᱫᱟᱭ᱾ ᱥᱩᱫᱷᱩ ᱚᱱᱟ ᱥᱩᱢᱩᱝ ᱫᱚ ᱵᱟᱝ, ᱱᱤᱛ ᱟᱵᱚ ᱵᱚᱱ ᱵᱟᱰᱟᱭᱟ ᱡᱟᱦᱟᱸ ᱫᱚ ᱥᱟᱦᱤᱛᱛᱤᱠ ᱢᱤᱫ ᱥᱮᱫ ᱜᱩᱨᱩ ᱵᱟᱵᱟ ᱡᱟᱦᱟᱸᱭ ᱫᱚ ᱧᱩᱛᱩᱢ ᱵᱟᱰᱟᱭᱟᱵᱚᱱ ᱜᱩᱨᱩ ᱵᱟᱵᱟ ᱥᱚᱢᱟᱭ ᱠᱤᱥᱠᱩ, ᱱᱤᱛᱚᱜ ᱱᱩᱭ ᱢᱤᱫ ᱥᱮᱫ ᱛᱮ ᱥᱟᱦᱤᱛᱛᱤᱠ ᱠᱟᱱᱟᱭ, ᱞᱮᱠᱷᱚᱠ ᱥᱮ ᱠᱚᱵᱤ, ᱟᱭᱢᱟ ᱯᱩᱛᱷᱤ ᱚᱞ ᱥᱚᱫᱚᱨ ᱠᱟᱫ ᱛᱟᱵᱚᱱᱟᱭ ᱥᱚᱢᱟᱡᱽ ᱞᱟᱹᱜᱤᱫ᱾ ᱞᱟᱹᱭ ᱜᱟᱱᱚᱜᱼᱟ ᱥᱩᱫᱷᱩ ᱥᱟᱹᱨᱤ ᱜᱩᱨᱩ ᱵᱟᱵᱟ ᱥᱮ ᱵᱤᱱᱛᱤ ᱜᱩᱨᱩ ᱵᱟᱵᱟ ᱥᱮ ᱥᱟᱹᱨᱤ ᱫᱷᱚᱨᱚᱢ ᱵᱤᱱᱛᱤ ᱟᱹᱭᱩᱨᱤᱭᱟᱹ ᱜᱩᱨᱩ ᱵᱟᱵᱟ, ᱚᱱᱟ ᱫᱚ ᱵᱟᱝ, ᱱᱤᱛ ᱫᱚ ᱢᱤᱫ ᱥᱤᱠᱠᱷᱟ ᱥᱚᱢᱟᱡᱽ ᱨᱤᱱᱤᱡ ᱢᱤᱫ ᱢᱟᱨᱟᱝ ᱥᱤᱠᱠᱷᱟ ᱜᱩᱨᱩ ᱦᱚᱸ ᱠᱟᱱ ᱛᱟᱵᱚᱱᱟᱭ᱾ ᱪᱮᱫᱟᱜ ᱥᱮ ᱟᱭᱢᱟ ᱯᱩᱛᱷᱤ ᱤᱭᱩᱱᱤᱵᱷᱟᱨᱥᱤᱴᱤ ᱨᱮ ᱡᱟᱦᱟᱸ ᱫᱚ ᱥᱤᱞᱮᱵᱟᱥ ᱨᱮ ᱢᱮᱱᱟᱜᱼᱟ, ᱟᱵᱚ ᱱᱟᱢᱟᱞᱤᱭᱟᱹ ᱵᱚᱱ ᱵᱟᱰᱟᱭᱟᱵᱚᱱ, ᱨᱚᱛᱚᱱ ᱵᱚᱱ ᱵᱟᱰᱟᱭᱟ, ᱠᱷᱮᱨᱣᱟᱞ ᱥᱟᱶᱛᱟ ᱨᱚᱛᱚᱱ, ᱟᱨᱦᱚᱸ ᱱᱚᱝᱠᱟ ᱟᱭᱢᱟ ᱯᱩᱛᱷᱤ ᱜᱮ ᱤᱭᱩᱱᱤᱵᱷᱟᱨᱥᱤᱴᱤ ᱨᱮ ᱡᱟᱦᱟᱸ ᱫᱚ ᱥᱤᱞᱮᱵᱟᱥ ᱨᱮ ᱢᱮᱱᱟᱜᱼᱟ, ᱯᱟᱲᱦᱟᱣᱮᱫ ᱠᱚᱣᱟ ᱠᱚ ᱥᱮ ᱯᱟᱲᱦᱟᱣ ᱥᱤᱞᱮᱵᱟᱥ ᱠᱚᱨᱮ ᱱᱤᱛ ᱦᱚᱸ ᱢᱮᱱᱟᱜ ᱜᱮᱭᱟ᱾ ᱟᱨ ᱟᱨᱦᱚᱸ ᱡᱟᱦᱟᱸ ᱫᱚ ᱥᱚᱢᱟᱡᱽ ᱞᱟᱹᱜᱤᱫ ᱟᱨᱦᱚᱸ ᱢᱤᱫ ᱢᱟᱨᱟᱝ ᱯᱩᱛᱷᱤ ᱚᱞ ᱥᱚᱫᱚᱨ ᱠᱟᱫᱟᱭ᱾ ᱚᱱᱟ ᱤᱫᱤ ᱠᱟᱛᱮ ᱜᱮ ᱡᱟᱦᱟᱸ ᱫᱚ ᱟᱵᱚ ᱵᱚᱱ ᱧᱟᱢ ᱠᱟᱫᱮᱭᱟ, ᱱᱤᱛ ᱟᱵᱚ ᱵᱚᱱ ᱵᱟᱰᱟᱭᱟ, ᱥᱟᱦᱤᱛᱛᱤᱠ, ᱠᱚᱵᱤ, ᱞᱮᱠᱷᱚᱠ ᱮᱵᱚᱝ ᱵᱩᱫᱽᱫᱷᱤᱡᱤᱵᱤ, ᱟᱵᱚ ᱥᱚᱢᱟᱡᱽ ᱨᱮᱱ ᱢᱤᱫ ᱢᱟᱨᱟᱝ ᱟᱞᱚᱭ ᱟᱞᱳᱠᱤᱛᱚᱭ ᱞᱟᱹᱜᱤᱫ ᱟᱨᱚ ᱢᱤᱫ ᱯᱩᱛᱷᱤ ᱚᱞ ᱥᱚᱫᱚᱨ ᱠᱟᱫᱟᱭ᱾ ᱟᱨ ᱯᱳᱭᱞᱳ ᱨᱮ ᱡᱚᱦᱟᱨ ᱜᱮ᱾ ᱦᱮᱸ, ᱫᱮᱥ ᱫᱤᱥᱚᱢ ᱨᱮᱱ ᱦᱚᱲ ᱴᱷᱮᱱ ᱤᱧᱟᱹᱜ ᱢᱟᱱᱚᱛ ᱡᱚᱦᱟᱨ᱾ ᱟᱪᱪᱷᱟ, ᱡᱟᱦᱟᱸ ᱢᱩᱨᱥᱤᱫᱟᱵᱟᱫᱽ ᱨᱮ ᱡᱟᱦᱟᱸ ᱯᱩᱛᱷᱤ ᱩᱱᱩᱰᱷᱟᱹᱣ ᱦᱩᱭᱱᱟ, ᱞᱮᱠᱷᱚᱠ ᱥᱮ ᱥᱟᱦᱤᱛᱛᱤᱠ ᱫᱤᱞᱤᱯ ᱠᱤᱥᱠᱩᱣᱟᱜ ᱛᱤ ᱛᱮ ᱢᱤᱫ ᱢᱟᱨᱟᱝ ᱪᱤᱛᱟᱹᱨ ᱥᱟᱢᱟᱝ ᱠᱟᱱᱟ, ᱚᱱᱟ ᱤᱫᱤ ᱠᱟᱛᱮ ᱡᱩᱫᱤ ᱢᱤᱫ ᱵᱟᱨ ᱠᱟᱛᱷᱟᱢ ᱞᱟᱹᱭ ᱠᱷᱟᱱ᱾ ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾ ᱫᱮᱥ ᱫᱤᱥᱚᱢ ᱨᱮᱱ ᱤᱧ ᱨᱮᱱ ᱮᱸᱜᱟᱧ ᱟᱹᱯᱩᱧ ᱛᱟᱠᱚ ᱴᱷᱮᱱ ᱤᱧᱟᱹᱜ ᱥᱟᱹᱨᱤ ᱫᱷᱚᱨᱚᱢ ᱢᱟᱱᱚᱛ ᱡᱚᱦᱟᱨ᱾ ᱦᱮᱸ, ᱱᱚᱣᱟ 9 ᱟᱜᱚᱥᱴ ᱢᱩᱨᱥᱤᱫᱟᱵᱟᱫᱽ ᱨᱮᱱᱟᱜ ᱪᱚᱭᱚᱱᱱᱚᱜᱚᱨ ᱟᱹᱛᱩ ᱨᱮ, ᱱᱚᱵᱚᱜᱨᱟᱢ ᱛᱷᱟᱱᱟ ᱨᱮ ᱪᱚᱭᱚᱱᱱᱚᱜᱚᱨ ᱢᱤᱫᱴᱟᱝ ᱟᱹᱛᱩ ᱢᱮᱱᱟᱜᱼᱟ, ᱡᱟᱦᱟᱸ ᱟᱹᱛᱩ ᱨᱮ ᱟᱵᱚ 140 ᱚᱲᱟᱜ ᱠᱷᱚᱱᱟᱜ ᱪᱮᱛᱟᱱ ᱦᱚᱲ ᱢᱮᱱᱟᱜ ᱠᱚᱣᱟ᱾ ᱮᱠᱮᱱ ᱟᱵᱚ ᱦᱚᱲ ᱟᱹᱛᱩ ᱠᱟᱱᱟ᱾ ᱚᱱᱟ ᱟᱹᱛᱩ ᱨᱮ ᱱᱚᱣᱟ ᱥᱟᱹᱨᱤ ᱫᱷᱚᱨᱚᱢ ᱵᱟᱹᱭᱥᱤ ᱨᱮᱱᱟᱜ ᱯᱚᱱᱚᱛ ᱦᱮᱞᱢᱮᱞ ᱠᱚ ᱥᱟᱹᱦᱤ ᱡᱩᱦᱤ ᱞᱮᱫᱟ ᱚᱸᱰᱮᱱ ᱠᱚ, ᱚᱱᱟ ᱢᱩᱨᱥᱤᱫᱟᱵᱟᱫᱽ ᱵᱨᱟᱧᱪ ᱨᱮᱱ᱾ ᱱᱚᱣᱟ ᱨᱮ ᱤᱧ ᱦᱚᱸ ᱤᱧᱟᱹᱜ ᱢᱤᱫᱴᱟᱝ ᱯᱩᱛᱷᱤ, ᱦᱩᱞ ᱰᱚᱜᱚᱨ ᱯᱟᱸᱪᱠᱷᱤᱴᱤᱭᱟᱹ ᱨᱮᱱ ᱵᱟᱲᱮᱧ ᱟᱹᱲᱛᱤᱭᱮᱫᱟ, ᱱᱚᱣᱟ ᱧᱩᱛᱩᱢ ᱛᱮ ᱢᱤᱫᱴᱟᱝ 171 ᱯᱮᱡᱽ, 271 ᱯᱮᱡᱽ ᱨᱮᱱᱟᱜ ᱢᱤᱫᱴᱟᱝ ᱠᱟᱵᱽᱵᱚ ᱜᱨᱚᱱᱛᱷᱚ ᱵᱳᱭᱤᱧ ᱚᱞ ᱟᱠᱟᱫᱟ᱾ ᱱᱚᱣᱟ ᱚᱸᱰᱮ ᱟᱨᱦᱚᱸ ᱩᱱᱤ ᱩᱰᱷᱟᱹᱣ ᱠᱮᱫᱟ, ᱩᱰᱷᱟᱹᱣ ᱦᱚᱪᱚ ᱠᱤᱫᱤᱧ ᱟᱵᱚ ᱧᱩᱛᱩᱢᱟᱱ ᱚᱱᱚᱞᱤᱭᱟᱹ ᱢᱟᱱᱚᱛᱟᱱ ᱫᱤᱞᱤᱯ ᱠᱤᱥᱠᱩᱣᱟᱜ ᱛᱤ ᱛᱮ᱾ ᱱᱚᱣᱟ ᱚᱞ ᱨᱮᱱᱟᱜ ᱟᱨᱚ ᱩᱫᱽᱫᱮᱥᱥᱚ ᱦᱩᱭᱩᱜ ᱠᱟᱱᱟ ᱡᱮ ᱱᱚᱜᱼᱚᱭ ᱢᱤᱥᱚᱱ ᱚᱞᱪᱤᱠᱤ 2025 ᱪᱟᱞᱟᱜ ᱠᱟᱱᱟ᱾ ᱟᱵᱚ ᱢᱤᱫᱴᱟᱝ ᱯᱨᱚᱛᱤᱥᱨᱩᱛᱤ ᱵᱚᱱ ᱦᱟᱛᱟᱣ ᱞᱮᱫᱟ ᱥᱟᱱᱟᱢ ᱦᱚᱲ ᱠᱚᱜᱮ ᱡᱮ ᱟᱵᱚ ᱥᱟᱱᱛᱟᱲ ᱡᱟᱹᱛᱤ ᱢᱤᱫ ᱯᱟᱹᱨᱥᱤ ᱢᱤᱫ ᱪᱤᱠᱤ ᱦᱚᱨᱮ ᱩᱫᱩᱜ ᱚᱞᱪᱤᱠᱤ, ᱱᱚᱣᱟ ᱟᱱᱫᱳᱞᱚᱱ ᱨᱮ ᱟᱵᱚ ᱥᱟᱱᱟᱢ ᱦᱚᱲ ᱪᱤᱠᱤ ᱵᱚᱱ ᱪᱮᱫᱟ ᱮᱵᱚᱝ ᱪᱤᱠᱤ ᱛᱮᱜᱮ ᱯᱩᱛᱷᱤ ᱯᱚᱛᱚᱵ ᱩᱰᱷᱟᱹᱣ ᱟᱵᱚᱱ ᱟᱨ ᱚᱱᱟ ᱚᱞᱪᱤᱠᱤ ᱨᱮᱱᱟᱜ ᱢᱟᱱᱱᱚᱛᱟ ᱟᱨᱚ ᱱᱟᱭ ᱱᱟᱯᱟᱭ ᱨᱮ ᱟᱵᱚ ᱫᱟᱨᱥᱟ ᱫᱟᱲᱮᱭᱟᱵᱚᱱ ᱥᱟᱶᱦᱮᱫ ᱵᱟᱜᱟᱱ ᱨᱮ, ᱥᱟᱦᱤᱛᱛᱚ ᱵᱟᱜᱟᱱ ᱨᱮ, ᱚᱱᱠᱟᱱᱟᱜ ᱠᱟᱛᱷᱟ ᱛᱟᱦᱮᱸ ᱠᱟᱱᱟ᱾ ᱚᱱᱟ ᱦᱤᱥᱟᱹᱵ ᱨᱮ ᱤᱧ ᱦᱚᱸ ᱢᱤᱫᱴᱟᱝ ᱟᱨᱚ ᱯᱩᱛᱷᱤᱧ ᱚᱞ ᱠᱮᱫᱟ᱾ ᱚᱱᱟ ᱯᱩᱛᱷᱤ ᱮᱱᱦᱤᱞᱳᱜ ᱩᱰᱷᱟᱹᱣ ᱦᱩᱭᱱᱟ᱾ ᱟᱫᱚ ᱤᱧ ᱫᱚ ᱦᱟᱸᱜ ᱮᱠᱮᱱ ᱱᱚᱣᱟ ᱫᱷᱚᱨᱚᱢ ᱨᱮᱱᱟᱜ ᱯᱩᱛᱷᱤ ᱜᱤᱧ ᱚᱞᱟ, ᱚᱱᱟ ᱥᱟᱶᱛᱮ ᱤᱧ ᱫᱚ ᱡᱮᱱᱟᱨᱮᱞ ᱮᱰᱩᱠᱮᱥᱚᱱ ᱨᱮᱱᱟᱜ ᱯᱩᱛᱷᱤ ᱦᱚᱸᱧ ᱤᱧ ᱚᱞ ᱵᱟᱲᱟᱭ᱾ ᱪᱮᱫᱟᱜ ᱵᱟᱝᱢᱟ ᱡᱮᱱᱟᱨᱮᱞ ᱮᱰᱩᱠᱮᱥᱚᱱ ᱨᱮᱱᱟᱜ ᱯᱩᱛᱷᱤ ᱡᱩᱫᱤ ᱟᱵᱚ ᱵᱟᱵᱚᱱ ᱚᱞᱟ, ᱥᱮ ᱱᱚᱣᱟ ᱥᱟᱱᱟᱢ ᱨᱮᱱᱟᱜ ᱥᱮᱫ ᱜᱮ ᱵᱟᱵᱚᱱ ᱠᱚᱭᱚᱜᱟ, ᱛᱟᱦᱚᱞᱮ ᱠᱷᱟᱱ ᱫᱚ ᱥᱚᱢᱟᱡᱽ ᱫᱚ ᱮᱠᱮᱱ ᱢᱤᱫᱴᱟᱝ ᱵᱟᱨᱭᱟ ᱯᱩᱛᱷᱤ ᱛᱮᱫᱚ, ᱛᱷᱩᱛᱤ ᱛᱮᱫᱚ ᱵᱟᱝ ᱥᱟᱢᱟᱝᱚᱜᱼᱟ᱾ ᱛᱚ ᱚᱱᱟ ᱞᱮᱠᱟᱛᱮ ᱤᱧ ᱚᱱᱠᱟ ᱟᱨᱚ ᱯᱩᱛᱷᱤ ᱠᱚᱧ ᱚᱞ ᱠᱟᱫᱟ᱾ ᱫᱮᱥ ᱫᱤᱥᱚᱢ ᱨᱮ ᱡᱟᱦᱟᱸᱭ ᱦᱚᱲ ᱱᱩᱠᱩ ᱠᱚ ᱵᱟᱲᱟᱭᱟᱠᱚ, ᱤᱧ ᱛᱮᱫᱚ ᱚᱱᱟ ᱠᱚᱫᱚ ᱩᱱᱟᱹᱜ ᱵᱟᱹᱧ ᱞᱟᱹᱭ ᱞᱟᱹᱜᱤᱫᱚᱜ ᱠᱟᱱᱟ᱾ ᱮ ᱯᱚᱨᱡᱚᱱᱛᱚ ᱱᱚᱣᱟ ᱱᱮᱥ ᱨᱮᱱᱟᱜ ᱡᱟᱦᱟᱸ ᱦᱩᱞ ᱰᱚᱜᱚᱨ ᱯᱟᱸᱪᱠᱮᱴᱷᱮ ᱨᱮᱱ ᱵᱟᱲᱮᱧ ᱟᱹᱲᱛᱤᱭᱮᱫᱟ, ᱱᱚᱣᱟ ᱱᱤᱭᱮ ᱤᱧ 21 ᱜᱚᱴᱟᱝ ᱚᱱᱩᱵᱟᱫ ᱥᱟᱦᱤᱛᱛᱚ ᱠᱚ ᱵᱟᱫ ᱠᱟᱛᱮ, ᱟᱨᱚ ᱚᱱᱩᱵᱟᱫ ᱠᱟᱹᱫᱟᱹᱧ ᱯᱮᱭᱟ ᱯᱩᱛᱷᱤ, ᱚᱱᱟ ᱵᱟᱫ ᱠᱟᱛᱮ ᱤᱧᱟᱹᱜ ᱱᱤᱡᱚᱥᱥᱚ ᱠᱨᱤᱛᱨᱤᱢ ᱡᱟᱦᱟᱸ ᱚᱞ, ᱥᱤᱨᱡᱚᱱᱥᱤᱞ ᱚᱞ, ᱚᱱᱟ ᱦᱩᱭᱩᱜ ᱠᱟᱱᱟ 21ᱴᱤ, ᱢᱟᱱᱮ 21 ᱦᱩᱭᱱᱟ᱾ ᱟᱫᱚ ᱱᱚᱜᱼᱚᱭ ᱡᱮ ᱱᱤᱛᱚᱜᱟᱜ ᱡᱟᱦᱟᱸ ᱯᱩᱛᱷᱤᱧ, ᱠᱟᱵᱽᱵᱚ ᱨᱤᱧ ᱟᱹᱜᱩ ᱟᱠᱟᱫ ᱫᱚ, ᱢᱤᱫᱴᱟᱝ ᱠᱟᱵᱽᱵᱚ ᱜᱨᱚᱱᱛᱷᱚ ᱨᱤᱧ ᱟᱹᱜᱩ ᱟᱠᱟᱫᱟ, ᱱᱚᱣᱟ ᱦᱩᱞ ᱨᱮᱱᱟᱜ ᱰᱚᱜᱚᱨ᱾ ᱱᱚᱣᱟ ᱫᱚ ᱟᱵᱚ ᱱᱚᱣᱟ ᱦᱩᱞ ᱨᱮᱱ ᱡᱟᱦᱟᱸᱭ ᱥᱤᱫᱩ ᱠᱟᱹᱱᱦᱩ ᱠᱤᱱ ᱦᱩᱞ ᱠᱮᱫ ᱫᱚ, ᱟᱵᱚ ᱥᱟᱱᱛᱟᱲ ᱡᱟᱹᱛᱤᱭᱟᱜ ᱢᱤᱫᱴᱟᱝ ᱟᱹᱰᱤ ᱢᱟᱨᱟᱝ ᱡᱮ ᱩᱯᱨᱩᱢ ᱥᱮ ᱟᱵᱚ ᱥᱟᱱᱛᱟᱲ ᱵᱷᱟᱨᱚᱛ ᱨᱮᱱ ᱟᱹᱫᱤᱢ ᱦᱚᱲ ᱠᱟᱱᱟ ᱵᱚᱱ, ᱟᱵᱚᱣᱟᱜ ᱠᱟᱹᱢᱤ ᱦᱚᱨᱟ ᱠᱤᱱ ᱥᱟᱵ ᱦᱚᱴᱚ ᱠᱟᱫ ᱫᱚ, ᱱᱚᱣᱟ ᱨᱮ ᱩᱱᱠᱩ ᱩᱱᱟᱹᱜ ᱦᱚᱲᱟᱜ ᱡᱤᱣᱤ ᱪᱟᱞᱟᱣᱮᱱ ᱫᱚ, ᱟᱵᱚ ᱥᱟᱱᱛᱟᱲ ᱡᱟᱹᱛᱤᱭᱟᱜ ᱥᱟᱱᱛᱟᱲ ᱯᱚᱨᱜᱚᱱᱟ ᱴᱮᱱᱮᱱᱥᱤ ᱮᱠᱴ ᱵᱚᱱ ᱧᱟᱢ ᱠᱮᱫ ᱫᱚ, ᱥᱮ ᱥᱟᱱᱛᱟᱲᱟᱜ ᱟᱯᱱᱟᱨᱟᱜ ᱫᱤᱥᱚᱢ ᱥᱟᱱᱛᱟᱲ ᱯᱚᱨᱜᱚᱱᱟ ᱛᱮᱭᱟᱨᱮᱱ ᱫᱚ, ᱥᱟᱱᱛᱟᱲ ᱯᱚᱨᱜᱚᱱᱟ ᱱᱚᱱ ᱨᱮᱜᱩᱞᱮᱴᱤᱝ ᱰᱤᱥᱴᱨᱤᱠᱴ ᱦᱤᱥᱟᱹᱵ ᱛᱮ ᱟᱵᱚᱣᱟᱜ ᱥᱟᱱᱛᱟᱲ ᱡᱟᱹᱛᱤᱭᱟᱜ ᱢᱟᱹᱡᱷᱤ ᱥᱤᱥᱴᱮᱢ ᱨᱮᱱᱟᱜ, ᱯᱟᱨᱜᱟᱱᱟ ᱥᱤᱥᱴᱮᱢ ᱨᱮᱱᱟᱜ ᱟᱹᱭᱤᱱ ᱜᱮ ᱟᱵᱚ ᱛᱟᱞᱟᱨᱮ ᱵᱚᱞᱚᱵᱚᱛᱚᱜᱼᱟ᱾ ᱮᱴᱟᱜ ᱮᱴᱟᱜ ᱵᱷᱟᱨᱚᱛ ᱨᱮᱱᱟᱜ ᱮᱴᱟᱜ ᱮᱴᱟᱜ ᱴᱚᱴᱷᱟ ᱠᱷᱚᱱᱟᱜ ᱫᱚ ᱟᱞᱟᱫᱟ ᱛᱮᱵᱚᱱ ᱥᱟᱥᱚᱱᱚᱜᱼᱟ, ᱥᱚᱥᱟᱥᱤᱛᱚ ᱵᱮᱱᱟᱣᱮᱱ ᱫᱚ, ᱚᱱᱮ ᱥᱤᱫᱩ ᱠᱟᱹᱱᱦᱩ ᱦᱩᱞ ᱨᱮᱱ ᱢᱩᱪᱟᱹᱫ ᱥᱟᱹᱠᱷᱤ ᱫᱚ ᱱᱤᱛᱚᱜ ᱫᱚ ᱯᱟᱸᱪᱠᱮᱴᱷᱮ ᱨᱮᱱ ᱵᱟᱲᱮ ᱫᱟᱨᱮ ᱜᱮ ᱢᱮᱱᱟᱭᱟ᱾ ᱟᱫᱚ ᱵᱟᱹᱱᱩᱜ ᱠᱚᱣᱟ ᱚᱠᱚᱭ ᱦᱚᱸ᱾ ᱡᱟᱦᱟᱸ ᱯᱟᱸᱪᱠᱮᱴᱷᱤᱭᱟᱹ ᱵᱟᱲᱮ ᱫᱟᱨᱮ ᱨᱮ ᱱᱩᱠᱤᱱ ᱠᱚ, ᱥᱤᱫᱩ ᱠᱚ ᱯᱷᱟᱸᱥᱤ ᱞᱮᱫᱮ ᱫᱚ, ᱱᱩᱭ ᱜᱮ ᱢᱩᱪᱟᱹᱫ ᱥᱟᱹᱠᱷᱤ ᱢᱮᱱᱟᱭᱟ᱾ ᱱᱤᱛᱚᱜ ᱡᱮᱣᱮᱫ ᱢᱮᱱᱟᱭᱟ, ᱟᱨᱦᱚᱸ ᱡᱚᱨᱚ ᱵᱟᱲᱮ ᱠᱚ ᱟᱬᱜᱚ ᱠᱟᱛᱮ ᱟᱨᱚ ᱫᱟᱨᱥᱟ ᱫᱟᱨᱮ ᱠᱟᱫᱟᱭ᱾ ᱚᱱᱟᱜᱮ ᱤᱧ ᱩᱱᱤ ᱯᱟᱸᱪᱠᱮᱴᱷᱤ ᱨᱮᱱ ᱵᱟᱲᱮᱛᱮ ᱱᱚᱣᱟ ᱠᱟᱛᱷᱟᱧ ᱞᱟᱹᱭ ᱦᱚᱪᱚ ᱟᱠᱟᱫᱟ᱾ ᱟᱨ ᱱᱚᱜᱼᱚ ᱱᱚᱣᱟ ᱠᱟᱛᱷᱟ ᱛᱮ ᱱᱚᱜᱼᱚ ᱱᱚᱣᱟ ᱵᱳᱭ ᱨᱮᱱᱟᱜ ᱱᱚᱜᱼᱚ ᱱᱚᱣᱟ ᱵᱤᱥᱚᱭ ᱵᱚᱥᱛᱩ ᱠᱟᱱᱟ, ᱠᱷᱟᱴᱚ ᱢᱟᱪᱷᱟ ᱛᱮᱧ ᱞᱟᱹᱭ ᱠᱮᱫ ᱛᱟᱵᱚᱱᱟ᱾ ᱟᱪᱪᱷᱟ, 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 ᱮᱠᱫᱚᱢ᱾ ᱡᱟᱦᱟᱸ ᱢᱤᱫᱴᱮᱱ ᱚᱱᱟ ᱯᱩᱛᱷᱤ ᱨᱮᱱᱟᱜ ᱜᱮ, ᱱᱤᱭᱟᱹ ᱫᱚ ᱚᱱᱚᱬᱦᱮ ᱞᱮᱠᱟᱛᱮ ᱛᱚᱞ ᱢᱮᱱᱟᱜᱼᱟ ᱠᱟᱵᱽᱵᱚ ᱨᱮ, ᱛᱟᱭ ᱛᱚ? ᱦᱮᱸ, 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 ᱚᱱᱚᱬᱦᱮ ᱨᱮ, ᱠᱟᱵᱽᱵᱚ ᱨᱮ᱾ ᱦᱮᱸ, ᱟᱪᱪᱷᱟ᱾ ᱚᱸᱰᱮ ᱠᱷᱚᱱ ᱜᱮ ᱢᱤᱫᱴᱮᱱ ᱠᱟᱛᱷᱟᱧ ᱥᱟᱵ ᱨᱟᱠᱟᱵ ᱨᱮᱱᱟᱜ ᱪᱮᱥᱴᱟᱭᱮᱫᱟᱹᱧ, ᱛᱤᱱᱟᱹᱜ ᱦᱩᱭᱩᱜ ᱠᱟᱱᱟ ᱵᱟᱹᱧ ᱵᱟᱰᱟᱭᱟ᱾ ᱟᱢᱟᱜ ᱯᱩᱛᱷᱤ ᱨᱮᱱᱟᱜ ᱜᱮ ᱦᱚᱭᱛᱳ ᱢᱤᱫ ᱦᱟᱹᱴᱤᱧ ᱠᱟᱱᱟ, ᱦᱮᱸ, ᱯᱩᱛᱷᱤ ᱨᱮᱱᱟᱜ ᱢᱤᱫ ᱦᱟᱹᱴᱤᱧ ᱠᱟᱱ ᱜᱮᱭᱟ᱾ ᱟᱨ ᱱᱤᱭᱟᱹ ᱥᱟᱱᱟᱢ ᱦᱚᱲ ᱜᱮᱵᱚᱱ ᱟᱸᱡᱚᱢᱟ, ᱪᱮᱫᱟᱜ ᱥᱮ ᱱᱤᱭᱟᱹ ᱯᱩᱛᱷᱤ ᱟᱭᱢᱟ ᱴᱷᱟᱶ ᱮ ᱧᱟᱢ ᱛᱟᱵᱚᱱᱟ, ᱤᱧᱤᱧ ᱢᱚᱱᱮᱭᱮᱫᱟ ᱱᱚᱝᱠᱟ᱾ ᱪᱮᱫᱟᱜ ᱥᱮ ᱱᱤᱭᱟᱹ ᱯᱩᱛᱷᱤ ᱫᱚ ᱟᱸᱡᱚᱢ ᱥᱮ ᱨᱚᱲ ᱥᱮ ᱯᱟᱲᱦᱟᱣ ᱞᱮᱱᱠᱷᱟᱱ ᱚᱴᱳᱢᱮᱴᱤᱠ ᱡᱟᱦᱟᱸ ᱟᱵᱚ ᱢᱟᱹᱱᱢᱤᱭᱟᱜ ᱨᱳᱢ ᱵᱚᱱ ᱢᱮᱛᱟᱜᱼᱟ, ᱚᱴᱳᱢᱮᱴᱤᱠ ᱡᱟᱦᱟᱸ ᱥᱤᱫᱩ ᱠᱟᱹᱱᱦᱩ ᱩᱱ ᱚᱠᱛᱮ ᱡᱟᱦᱟᱸ ᱦᱩᱞ ᱦᱩᱭ ᱞᱮᱱᱟ, ᱚᱠᱟ ᱠᱟᱛᱷᱟ ᱠᱚ ᱜᱟᱜ ᱨᱟᱠᱟᱵ ᱠᱟᱱᱟ, ᱢᱚᱱᱮ ᱦᱩᱭᱩᱜ ᱠᱟᱱᱟ ᱱᱤᱭᱟᱹ ᱯᱩᱛᱷᱤ ᱨᱮᱜᱮ ᱥᱚᱭᱚᱝ ᱚᱱᱟ ᱠᱟᱛᱷᱟ ᱱᱤᱛ ᱦᱚᱸ ᱢᱮᱱᱟᱜ ᱠᱟᱱᱟ ᱥᱮ ᱢᱮᱱᱟᱜ ᱠᱤᱱᱟ ᱚᱱᱟ ᱯᱩᱛᱷᱤ ᱛᱟᱞᱟᱛᱮ, ᱱᱚᱝᱠᱟ ᱵᱟᱰᱟᱭᱚᱜ ᱠᱟᱱᱟ᱾ ᱯᱨᱚᱛᱷᱚᱢ ᱢᱤᱫᱴᱮᱱ ᱦᱟᱹᱴᱤᱧ ᱨᱮ ᱱᱚᱝᱠᱟ ᱢᱮᱱᱟᱜᱼᱟ, ᱯᱟᱸᱪ ᱠᱟᱴᱷᱤ ᱨᱮᱱ ᱵᱟᱲᱮ ᱫᱟᱨᱮ, ᱤᱧᱤᱧ ᱢᱮᱢᱮᱱ ᱠᱟᱱᱟ, ᱫᱷᱟᱹᱨᱛᱤ ᱡᱟᱠᱟᱛ ᱢᱟᱱᱣᱟ ᱴᱷᱮᱱ ᱤᱧᱟᱹᱜ ᱠᱟᱛᱷᱟ ᱢᱮᱱᱟᱜ ᱟᱱᱟ᱾ ᱵᱟᱝ ᱠᱟᱱᱟ ᱱᱚᱣᱟ ᱠᱤᱥᱟᱹ ᱠᱟᱹᱦᱱᱤ, ᱵᱟᱝ ᱠᱟᱱᱟ ᱥᱮᱫᱟᱭ ᱠᱩᱫᱩᱢ ᱠᱟᱹᱦᱱᱤ, ᱱᱚᱣᱟ ᱠᱟᱛᱷᱟ ᱢᱮᱦᱱᱚᱛᱤ ᱢᱟᱱᱣᱟᱣᱟᱜ ᱢᱤᱫ ᱡᱤᱭᱚᱱ ᱜᱟᱛᱷᱟ ᱠᱟᱱᱟ᱾ ᱱᱚᱣᱟ ᱠᱟᱛᱷᱟ ᱫᱚ ᱥᱟᱱᱛᱟᱲ ᱡᱟᱹᱛᱤᱭᱟᱜ ᱞᱟᱹᱲᱦᱟᱹᱭ ᱱᱟᱜᱟᱢ ᱠᱟᱱᱟ᱾ ᱠᱷᱟᱴᱚ ᱛᱤᱧ ᱞᱟᱹᱭ ᱠᱮᱫᱟ, ᱛᱤᱱᱟᱹᱜ ᱦᱩᱭ ᱠᱟᱱᱟ ᱵᱟᱹᱧ ᱵᱟᱰᱟᱭᱟ᱾ ᱜᱩᱨᱩ ᱵᱟ, ᱟᱢ ᱛᱚ ᱱᱤᱭᱟᱹ ᱱᱤᱡᱮᱢ ᱚᱞ ᱠᱟᱫᱟ, ᱡᱮᱴᱩᱠᱩ ᱦᱚᱭᱛᱳ ᱤᱧᱟᱹᱜ ᱞᱮᱠᱟᱛᱮ ᱱᱤᱭᱟᱹ ᱫᱚᱧ ᱞᱟᱹᱭ ᱠᱮᱫᱟ, ᱱᱤᱭᱟᱹ ᱫᱚ ᱥᱟᱹᱨᱤᱜᱮ ᱟᱹᱰᱤ ᱢᱟᱱᱮ ᱫᱟᱢᱟᱱ ᱠᱟᱛᱷᱟ ᱠᱚᱢ ᱜᱟᱜ ᱠᱟᱫᱟ, ᱢᱟᱱᱮ ᱚᱱᱚᱬᱦᱮ ᱥᱮ ᱠᱟᱵᱽᱵᱚ ᱛᱟᱞᱟᱛᱮ᱾ ᱟᱜᱟᱢᱤ ᱫᱤᱱ ᱱᱤᱭᱟᱹ ᱫᱚ ᱪᱤᱠᱤᱛᱮ ᱥᱮ ᱥᱟᱱᱛᱟᱞᱤ ᱪᱤᱠᱤᱛᱮ ᱥᱮ ᱵᱟᱝᱞᱟ ᱛᱮᱢ ᱚᱞ ᱥᱚᱫᱚᱨ ᱠᱟᱜ ᱛᱟᱵᱚᱱᱟ ᱚᱱᱟ ᱯᱩᱛᱷᱤ ᱨᱮᱫᱚ ᱠᱷᱟᱡ ᱪᱮᱫ ᱮᱢ ᱞᱟᱹᱭᱟ ᱫᱟ? ᱦᱮᱸ, ᱦᱮᱸ, ᱱᱚᱣᱟ ᱫᱚ ᱚᱞ ᱪᱤᱠᱤ ᱛᱤᱧ ᱜᱟᱵᱟᱱ ᱠᱟᱫᱟ᱾ ᱚᱱᱮᱧ ᱞᱟᱹᱭ ᱠᱮᱫ ᱫᱚ ᱢᱤᱥᱚᱱ ᱚᱞ ᱪᱤᱠᱤ 2025 ᱪᱟᱞᱟᱜ ᱠᱟᱱᱟ᱾ ᱱᱮᱥ ᱫᱚ ᱵᱟᱝ, ᱮᱴᱟᱜ ᱪᱤᱠᱤ ᱛᱮ ᱤᱧ ᱯᱩᱛᱷᱤ ᱵᱟᱹᱧ ᱪᱷᱟᱯᱟᱭᱟ᱾ ᱱᱤᱭᱟᱹ ᱢᱤᱥᱚᱱ 2025 ᱨᱮ ᱤᱧ ᱫᱚ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱪᱤᱠᱤ ᱛᱤᱧ ᱜᱟᱵᱟᱱ ᱟᱠᱟᱫᱟ᱾ ᱚᱱᱟ more or less 400 page ᱨᱮᱱᱟᱜ ᱠᱟᱵᱽᱵᱚ ᱜᱨᱚᱱᱛᱷᱚ᱾ ᱚᱱᱟ ᱦᱚᱸ ᱚᱱᱠᱟ ᱤᱧ ᱟᱯᱱᱟᱨᱟᱜ ᱴᱟᱠᱟ ᱠᱷᱚᱨᱚᱪ ᱠᱟᱛᱮ ᱥᱚᱢᱟᱡᱽ ᱛᱟᱞᱟᱨᱮ ᱥᱚᱢᱟᱡᱽ ᱩᱛᱱᱟᱹᱣ ᱨᱮᱱᱟᱜ ᱠᱟᱹᱢᱤ ᱨᱮᱭᱟᱜ ᱱᱚᱣᱟ ᱦᱚᱸ, ᱱᱤᱭᱟᱹᱴᱟᱜ ᱯᱩᱛᱷᱤ ᱦᱚᱸ ᱱᱚᱜᱼᱚ ᱱᱟ 25 ᱪᱟᱞᱟᱜ ᱠᱟᱱᱟ, 2025, ᱤᱧ ᱫᱚ ᱱᱚᱝᱠᱟᱧ ᱢᱚᱱᱥᱩᱵᱟᱹ ᱠᱟᱫᱟ᱾ ᱱᱮᱥ ᱱᱤᱭᱟᱹ 2025 ᱛᱮᱜᱮ ᱤᱧᱟᱹᱜ ᱵᱟᱨᱭᱟ ᱪᱤᱠᱤ ᱨᱮᱱᱟᱜ ᱵᱳᱭ ᱦᱩᱭᱱᱟ᱾ ᱚᱱᱟ ᱫᱚ ᱱᱚᱣᱟ ᱚᱞ ᱪᱤᱠᱤ ᱛᱤᱧ ᱪᱷᱟᱯᱟ ᱟᱠᱟᱫᱟ᱾ ᱮᱠᱫᱚᱢ, ᱮᱠᱫᱚᱢ᱾ ᱢᱟᱱᱮ 271 ᱯᱮᱡᱽ ᱨᱮᱱᱟᱜ ᱮᱢ ᱞᱟᱹᱭ ᱠᱮᱫ ᱛᱟᱵᱚᱱᱟ, ᱱᱤᱭᱟᱹ ᱪᱷᱚᱲᱟ ᱥᱮ ᱪᱷᱚᱱᱫᱚ ᱥᱮ ᱱᱤᱭᱟᱹ ᱚᱱᱚᱬᱦᱮ ᱛᱤᱱᱟᱹᱜ ᱯᱟᱨᱴ ᱨᱮ ᱥᱮᱱ ᱟᱠᱟᱱ ᱛᱟᱵᱚᱱᱟ ᱠᱷᱟᱡ, ᱪᱮᱫ ᱞᱮᱠᱟ ᱠᱷᱟᱡ ᱱᱤᱭᱟᱹ ᱫᱚ ᱠᱷᱟᱡ? ᱦᱮᱸ, ᱱᱚᱣᱟ ᱢᱤᱫᱴᱟᱝ ᱢᱤᱫᱴᱟᱝ ᱱᱚᱣᱟ ᱥᱞᱳᱠ ᱢᱮᱱᱟᱜᱼᱟ᱾ ᱱᱚᱜᱼᱚᱭ ᱥᱟᱢᱟᱝ ᱨᱮᱜᱮ ᱯᱩᱛᱷᱤ ᱢᱮᱱᱟᱜᱼᱟ, ᱞᱟᱹᱭ ᱫᱤᱧ ᱠᱷᱩᱞᱟᱹᱣ ᱠᱟᱛᱮ᱾ ᱦᱮᱸ, 538 ᱯᱮᱡᱽ ᱨᱮ 38ᱴᱤ ᱥᱞᱳᱠ ᱢᱮᱱᱟᱜᱼᱟ, 539 ᱜᱚᱴᱟᱝ, 38 ᱜᱚᱴᱟᱝ ᱚᱱᱟ ᱢᱮᱱᱟᱜᱼᱟ᱾ ᱮᱠᱫᱚᱢ, ᱮᱠᱫᱚᱢ᱾ ᱡᱟᱦᱟᱸ ᱱᱚᱝᱠᱟᱢ ᱚᱞ ᱟᱠᱟᱫ ᱛᱟᱵᱚᱱᱟ ᱥᱮ ᱥᱚᱢᱟᱡᱽ ᱞᱟᱹᱜᱤᱫ ᱥᱮ ᱡᱮᱱᱟᱨᱮᱞ ᱮᱰᱩᱠᱮᱥᱚᱱ ᱤᱫᱤ ᱠᱟᱛᱮ ᱱᱚᱝᱠᱟᱢ ᱚᱞᱮᱫ ᱛᱟᱵᱚᱱᱟ, ᱱᱚᱜᱼᱚᱭ ᱡᱮ ᱢᱤᱫᱴᱮᱱ ᱞᱟᱹᱭ ᱜᱟᱱᱚᱜᱼᱟ, ᱱᱤᱛ ᱫᱚ ᱟᱢ ᱟᱢᱟᱜ ᱟᱭᱢᱟ ᱯᱩᱛᱷᱤᱢ ᱚᱞ ᱟᱠᱟᱫ ᱛᱟᱢᱟ, ᱱᱤᱭᱟᱹ ᱯᱩᱛᱷᱤ ᱠᱚ ᱤᱭᱩᱱᱤᱵᱷᱟᱨᱥᱤᱴᱤ ᱨᱮ ᱥᱮᱱᱚᱜ ᱠᱟᱱ ᱛᱟᱢᱟ, ᱥᱤᱞᱮᱵᱟᱥ ᱨᱮ ᱢᱮᱱᱟᱜ ᱛᱟᱢᱟ, ᱟᱨᱦᱚᱸ ᱥᱚᱢᱟᱡᱽ ᱨᱮ ᱱᱩᱱᱟᱹᱜ ᱮᱢ ᱰᱳᱱᱮᱴ ᱫᱟ ᱥᱮ ᱮᱢ ᱫᱟᱢ᱾ ᱱᱤᱭᱟᱹ ᱫᱚ ᱥᱟᱹᱨᱤᱜᱮ ᱱᱤᱛᱚᱝ ᱡᱟᱦᱟᱸᱭ ᱚᱱᱚᱞᱤᱭᱟᱹ ᱥᱮ ᱥᱟᱦᱤᱛᱛᱤᱠ ᱠᱚ ᱢᱮᱱᱟᱜ ᱠᱚᱣᱟ ᱥᱮ ᱢᱮᱱᱟᱜ ᱠᱚ ᱛᱟᱵᱚᱱᱟ, ᱥᱮ ᱟᱢ ᱞᱮᱠᱟᱱ ᱡᱟᱦᱟᱸᱭ ᱦᱚᱲ ᱠᱚ ᱥᱟᱦᱤᱛᱛᱤᱠ ᱢᱮᱱᱟᱜ ᱠᱚ ᱛᱟᱵᱚᱱᱟ, ᱥᱚᱢᱟᱡᱽ ᱨᱮ ᱱᱩᱱᱟᱹᱜ ᱫᱟᱱ ᱚᱠᱟ ᱩᱭᱦᱟᱹᱨ ᱵᱷᱟᱵᱽᱱᱟ ᱠᱟᱛᱮ ᱱᱚᱝᱠᱟᱱᱟᱜ ᱠᱟᱹᱢᱤ ᱦᱚᱨᱟ ᱫᱚ ᱠᱷᱟᱡ ᱮᱢ ᱥᱟᱵᱮᱫ ᱛᱟᱵᱚᱱᱟ ᱠᱷᱟᱡ? ᱦᱮᱸ, ᱞᱟᱹᱭᱫᱟᱹᱧ ᱢᱤᱫᱴᱟᱝ ᱟᱵᱚᱣᱟᱜ ᱫᱚ ᱱᱚᱣᱟ ᱥᱟᱱᱛᱟᱲ ᱡᱟᱹᱛᱤᱭᱟᱜ ᱱᱤᱛᱚᱜ ᱫᱚ ᱚᱞ ᱛᱚᱞ ᱛᱮ ᱟᱵᱚ ᱥᱚᱢᱟᱡᱽ ᱛᱚᱞ ᱦᱚᱴᱚ ᱠᱟᱜ ᱦᱩᱭᱩᱜ ᱛᱟᱵᱚᱱᱟ᱾ ᱟᱵᱚ ᱩᱱᱫᱤᱱ ᱫᱚ ᱡᱟᱦᱟᱸ ᱠᱟᱛᱷᱟ ᱠᱚ ᱟᱵᱚ ᱢᱚᱪᱟ ᱢᱚᱪᱟ ᱛᱮᱵᱚᱱ ᱟᱹᱨᱥᱤ ᱠᱟᱫᱟ, ᱱᱤᱛᱚᱜ ᱫᱚ ᱱᱚᱣᱟ ᱨᱮᱱᱟᱜ ᱥᱟᱦᱤᱛᱛᱤᱠ ᱢᱤᱫᱴᱟᱝ ᱨᱟᱫᱟ, ᱥᱟᱶᱦᱮᱫ ᱨᱮᱱᱟᱜ ᱢᱤᱫᱴᱟᱝ ᱵᱟᱜᱽᱣᱟᱱ ᱟᱵᱚ ᱵᱟᱦᱟ ᱥᱟᱨ ᱞᱮᱠᱟ ᱫᱟᱨᱥᱟ ᱫᱟᱲᱮ ᱦᱩᱭᱩᱜ ᱛᱟᱵᱚᱱᱟ᱾ ᱱᱤᱛᱚᱜ ᱱᱚᱣᱟ ᱥᱟᱦᱤᱛᱛᱚ ᱨᱟᱫᱟ ᱨᱮ ᱡᱩᱫᱤ ᱵᱟᱵᱚᱱ ᱟᱹᱜᱩ ᱞᱮᱠᱷᱟᱱ ᱫᱚ, ᱱᱚᱣᱟ ᱵᱮᱵᱚᱥᱛᱷᱟ ᱵᱟᱵᱚᱱ ᱟᱹᱜᱩ ᱞᱮᱠᱷᱟᱱ ᱫᱚ, ᱟᱵᱚ ᱡᱟᱹᱛᱤ ᱪᱮᱫ ᱵᱮᱯᱟᱨ ᱛᱮᱠᱚ ᱛᱤᱸᱜᱩᱱᱟ, ᱪᱮᱫ ᱛᱮᱠᱚ ᱠᱮᱴᱮᱡᱚᱜᱼᱟ? ᱡᱮᱢᱚᱱ ᱟᱵᱚ ᱡᱟᱹᱛᱤ ᱵᱮᱲᱦᱟᱭ ᱛᱮ, ᱫᱷᱚᱨᱚᱢ ᱵᱮᱲᱦᱟᱭ ᱛᱮ ᱡᱟᱹᱛᱤ ᱢᱮᱱᱟᱜᱼᱟ, ᱡᱟᱹᱛᱤ ᱵᱮᱲᱦᱟᱭ ᱨᱮ ᱥᱟᱦᱤᱛᱛᱚ ᱢᱮᱱᱟᱜᱼᱟ, ᱥᱟᱦᱤᱛᱛᱚ ᱵᱮᱲᱦᱟᱭ ᱨᱮ ᱡᱟᱹᱛᱤ ᱢᱮᱱᱟᱜ ᱠᱚᱣᱟ, ᱫᱷᱚᱨᱚᱢ ᱵᱮᱲᱦᱟᱭ ᱨᱮ ᱥᱚᱢᱟᱡᱽ ᱢᱮᱱᱟᱜᱼᱟ, ᱥᱚᱢᱟᱡᱽ ᱵᱮᱲᱦᱟᱭ ᱨᱮ ᱡᱟᱹᱛᱤ ᱢᱮᱱᱟᱜ ᱠᱚᱣᱟ, ᱥᱚᱢᱟᱡᱽ ᱵᱮᱲᱦᱟᱭ ᱨᱮ ᱥᱟᱦᱤᱛᱛᱚ ᱢᱮᱱᱟᱜᱼᱟ, ᱥᱟᱦᱤᱛᱛᱚ ᱵᱮᱲᱦᱟᱭ ᱨᱮ ᱡᱟᱹᱛᱤ ᱢᱮᱱᱟᱜ ᱠᱚᱣᱟ᱾ ᱡᱟᱦᱟᱸ ᱡᱟᱹᱛᱤᱭᱟᱜ ᱥᱟᱦᱤᱛᱛᱚ ᱵᱟᱹᱱᱩᱜᱼᱟ, ᱱᱩᱭ ᱡᱟᱹᱛᱤ ᱫᱚ ᱵᱟᱭ ᱛᱤᱸᱜᱩ ᱫᱟᱲᱮᱭᱟᱜᱼᱟ᱾ ᱥᱟᱦᱤᱛᱛᱚ ᱦᱩᱭᱩᱜ ᱠᱟᱱᱟ ᱟᱭᱟᱜ ᱱᱟᱜᱟᱢ ᱠᱟᱱᱟ, ᱟᱭᱟᱜ ᱟᱹᱱᱟᱹᱭᱠᱟᱹᱣ ᱠᱟᱱᱟ᱾ ᱥᱚᱢᱟᱡᱽ ᱨᱮᱱᱟᱜ ᱡᱟᱦᱟᱸ ᱪᱚᱨᱤᱛᱨᱚ ᱠᱚᱫᱚ ᱚᱱᱟ ᱫᱷᱚᱨᱚᱢ ᱠᱷᱚᱱᱟᱜ ᱦᱮᱡ ᱟᱠᱟᱱᱟ, ᱥᱚᱢᱟᱡᱽ ᱵᱮᱲᱦᱟᱭ ᱫᱷᱚᱨᱚᱢ᱾ ᱛᱚ ᱚᱱᱟ ᱞᱮᱠᱟᱛᱮ ᱤᱧ ᱦᱚᱸ ᱱᱚᱣᱟ ᱢᱚᱱᱮᱭᱟᱹᱧ ᱡᱮ ᱡᱮᱠᱳᱱᱳ ᱥᱟᱦᱤᱛᱛᱚ ᱜᱮ ᱫᱷᱚᱨᱢᱚ ᱠᱮᱱᱫᱨᱤᱠ ᱛᱮᱜᱮ ᱥᱚᱢᱟᱡᱽ ᱛᱮᱭᱟᱨ ᱟᱠᱟᱱᱟ, ᱚᱸᱰᱮ ᱠᱷᱚᱱᱟᱜ ᱪᱚᱨᱤᱛᱨᱚ ᱦᱟᱛᱟᱣ ᱠᱟᱛᱮ ᱥᱟᱦᱤᱛᱛᱚ ᱛᱮᱭᱟᱨᱚᱜ ᱠᱟᱱᱟ᱾ ᱟᱫᱚ ᱚᱱᱟ ᱞᱮᱠᱟᱛᱮ ᱤᱧ ᱫᱚ ᱱᱚᱣᱟ ᱡᱤᱵᱚᱱᱢᱩᱠᱷᱤ ᱥᱟᱦᱤᱛᱛᱚ ᱜᱤᱧ ᱚᱞ ᱠᱟᱫᱟ ᱵᱮᱥᱤ᱾ ᱡᱚᱛᱚ ᱥᱮᱫ ᱛᱮᱜᱤᱧ ᱪᱮᱥᱴᱟ ᱟᱠᱟᱫᱟ ᱥᱮᱱᱚᱜ ᱨᱮᱱᱟᱜ᱾ ᱜᱤᱫᱽᱨᱟᱹ ᱚᱱᱚᱬᱦᱮ ᱠᱷᱚᱱ ᱮᱦᱚᱵ ᱠᱟᱛᱮ ᱟᱵᱚ ᱚᱱᱚᱬᱦᱮ ᱠᱷᱚᱱᱟᱜ, ᱦᱩᱰᱤᱧ ᱠᱟᱹᱦᱱᱤ ᱠᱷᱚᱱᱟᱜ, ᱜᱟᱢᱟᱢ ᱠᱚᱜᱮ ᱰᱷᱮᱨᱤᱧ ᱚᱞ ᱠᱟᱫᱟ, ᱠᱟᱵᱽᱵᱚ ᱜᱨᱚᱱᱛᱷᱚ ᱠᱚᱧ ᱚᱞ ᱠᱟᱫᱟ, ᱚᱱᱚᱬᱦᱮᱧ ᱜᱟᱵᱟᱱ ᱠᱟᱫᱟ, ᱚᱱᱟ ᱪᱮᱥᱴᱟ ᱠᱟᱹᱫᱟᱹᱧ᱾ ᱟᱨ ᱛᱤᱱᱟᱹᱜ ᱫᱤᱱᱤᱧ ᱫᱟᱲᱮᱭᱟᱜᱼᱟ, ᱚᱱᱟ ᱟᱨᱦᱚᱸᱧ ᱪᱮᱥᱴᱟ ᱤᱫᱤ ᱜᱮᱭᱟ᱾ ᱛᱚ ᱚᱱᱟ ᱞᱮᱠᱟᱛᱮ ᱤᱧᱟᱹᱜ ᱫᱚ ᱢᱤᱫᱴᱟᱝ ᱢᱚᱱᱮ ᱨᱟᱹᱥᱠᱟᱹ ᱛᱤᱧ, ᱤᱧ ᱫᱚ ᱱᱤᱡᱮᱧ ᱪᱟᱹᱠᱨᱤ ᱠᱟᱫᱟ, ᱴᱟᱠᱟᱧ ᱟᱭ ᱠᱟᱫᱟ, ᱡᱮᱴᱩᱠᱩ ᱯᱮᱱᱥᱚᱱ ᱜᱨᱮᱪᱩᱭᱤᱴᱤ ᱡᱮᱧ ᱧᱟᱢ ᱠᱟᱫᱟ, ᱤᱧ ᱥᱚᱢᱟᱡᱽ ᱨᱮ ᱢᱤᱫᱴᱟᱝ ᱚᱨᱥᱚᱝ ᱤᱧ ᱡᱚᱢ ᱠᱟᱫᱟ᱾ ᱤᱧ ᱱᱤᱡᱮ ᱯᱩᱛᱷᱤ ᱚᱞ ᱠᱟᱛᱮ ᱥᱚᱢᱟᱡᱽ ᱨᱮᱜᱮ ᱚᱱᱟ ᱯᱷᱤᱰᱵᱮᱠ ᱮᱢ ᱞᱟᱹᱜᱤᱫ ᱫᱚ ᱤᱧ ᱫᱚ ᱟᱨᱚ ᱥᱮᱨᱢᱟ ᱥᱮᱨᱢᱟ ᱞᱟᱠᱷ ᱞᱟᱠᱷ ᱴᱟᱠᱟ ᱠᱷᱚᱨᱪᱟ ᱠᱟᱛᱮ ᱤᱧ ᱫᱚ ᱵᱳᱭ ᱥᱚᱢᱟᱡᱽ ᱨᱤᱧ ᱢᱤᱫᱴᱟᱝ ᱥᱚᱢᱯᱚᱫ ᱤᱧ ᱮᱢ ᱨᱮᱱᱟᱜ ᱤᱧ ᱪᱮᱥᱴᱟ ᱟᱠᱟᱫᱟ᱾ ᱟᱫᱚ ᱚᱠᱟ ᱞᱮᱠᱟ ᱱᱚᱣᱟ ᱦᱩᱭᱱᱟ, ᱱᱚᱣᱟ ᱫᱚ ᱯᱟᱴᱷᱚᱠ ᱠᱚ ᱵᱩᱡᱟ, ᱫᱮᱥ ᱫᱤᱥᱚᱢ ᱨᱮᱱ ᱦᱚᱲ ᱠᱚ ᱯᱟᱲᱦᱟᱣ ᱠᱟᱛᱮ ᱠᱚ ᱵᱩᱡᱟ᱾ ᱟᱫᱚ ᱢᱤᱱᱤᱢᱟᱢ ᱤᱱᱟᱹ ᱥᱟᱢᱟᱱᱱᱚ ᱨᱮᱦᱚᱸ ᱡᱩᱫᱤ ᱥᱚᱢᱟᱡᱽ ᱨᱮᱱᱟᱜ ᱱᱚᱣᱟ ᱜᱚᱲᱚ ᱨᱮ ᱤᱧᱟᱹᱜ ᱠᱟᱹᱢᱤ ᱞᱟᱜᱟᱣ ᱮᱱᱟ, ᱛᱟᱦᱞᱮ ᱤᱧ ᱫᱚ ᱱᱤᱡᱮᱭᱟᱜ ᱤᱧᱟᱹᱜ ᱱᱚᱣᱟ ᱥᱟᱱᱛᱟᱲ ᱡᱟᱹᱛᱤ ᱨᱮ ᱡᱚᱱᱚᱢ ᱫᱷᱚᱱᱱᱚ ᱢᱮᱱᱛᱮᱧ ᱢᱚᱱᱮᱭᱟ᱾ ᱚᱱᱟ ᱵᱩᱡᱽ ᱠᱟᱛᱮ ᱜᱤᱧ ᱚᱞ ᱮᱫᱟ᱾ ᱚᱠᱚᱭ ᱢᱟᱱᱱᱚᱛᱟᱭ ᱤᱢᱟᱹᱧᱟ ᱥᱮ ᱵᱟᱭ ᱤᱢᱟᱹᱧᱟ, ᱚᱱᱟ ᱫᱚ ᱟᱜᱟᱢᱤ ᱫᱤᱱ ᱨᱮ ᱱᱟᱢ, ᱚᱱᱟ ᱚᱞ ᱜᱮ ᱥᱟᱠᱠᱷᱚᱭ ᱮᱢᱟ, ᱱᱟᱜᱟᱢᱮ ᱞᱟᱹᱭᱟ᱾ ᱟᱫᱚ ᱚᱱᱟ ᱞᱮᱠᱟᱛᱮ ᱤᱧ ᱱᱚᱣᱟ ᱯᱩᱛᱷᱤ ᱠᱚᱧ ᱚᱞ ᱠᱟᱫᱟ, ᱟᱨ ᱪᱮᱥᱴᱟ ᱟᱠᱟᱫᱟᱹᱧ ᱚᱱᱟ ᱠᱟᱛᱷᱟ᱾ ᱮᱠᱫᱚᱢ ᱵᱟᱝ, ᱱᱤᱭᱟᱹ ᱫᱚ ᱠᱟᱛᱷᱟ ᱠᱟᱱᱟ, ᱟᱢᱟᱜ ᱠᱟᱹᱢᱤ ᱜᱮ ᱟᱢᱟᱜ ᱩᱯᱨᱩᱢ, ᱟᱨ ᱱᱤᱭᱟᱹ ᱩᱯᱨᱩᱢ ᱫᱚ ᱚᱞᱨᱮᱰᱤ ᱵᱷᱟᱨᱚᱛ ᱫᱤᱥᱚᱢ ᱥᱮ ᱫᱷᱟᱹᱨᱛᱤ ᱡᱟᱠᱟᱛ ᱨᱮ ᱱᱤᱭᱟᱹ ᱫᱚ ᱢᱤᱫ ᱱᱤᱛᱚᱝ ᱞᱟᱹᱭ ᱜᱟᱱᱚᱜᱼᱟ ᱚᱥᱤᱠᱟᱨ ᱠᱟᱛᱷᱟ ᱵᱟᱝ ᱠᱟᱱᱟ, ᱡᱟᱦᱟᱸ ᱫᱚ ᱱᱤᱭᱟᱹ ᱢᱤᱫ ᱡᱩᱞᱩᱜ ᱤᱯᱤᱞ ᱞᱮᱠᱟ ᱟᱢ ᱱᱤᱛ ᱫᱚ ᱥᱚᱢᱟᱡᱽ ᱥᱮ ᱡᱮᱱᱟᱨᱮᱞ ᱮᱰᱩᱠᱮᱥᱚᱱ, ᱥᱟᱦᱤᱛᱛᱚ ᱤᱫᱤ ᱠᱟᱛᱮ ᱦᱳᱠ, ᱥᱚᱢᱟᱡᱽ ᱤᱫᱤ ᱠᱟᱛᱮ ᱦᱳᱠ, ᱫᱷᱚᱨᱚᱢ ᱵᱤᱱᱛᱤ ᱤᱫᱤ ᱠᱟᱛᱮ ᱦᱚᱸᱢ ᱠᱟᱹᱢᱤ ᱠᱟᱱ ᱛᱟᱵᱚᱱᱟ᱾ ᱱᱤᱛᱚᱝ ᱡᱟᱦᱟᱸ ᱚᱱᱟ ᱠᱟᱛᱷᱟ ᱠᱚᱢ ᱚᱞ ᱜᱟᱜ ᱠᱟᱫᱟ, ᱚᱱᱟ ᱞᱟᱹᱭ ᱠᱮᱫ ᱞᱮᱠᱟᱧ ᱢᱚᱱᱮ ᱠᱟᱱᱟ ᱥᱤᱫᱩ ᱠᱟᱹᱱᱦᱩ ᱜᱮ, ᱪᱟᱸᱫ ᱵᱷᱟᱭᱨᱚᱵ ᱛᱟᱠᱚ ᱜᱮ ᱱᱤᱭᱟᱹ ᱠᱟᱛᱷᱟ ᱠᱚ ᱨᱚᱨᱚᱲ ᱠᱟᱱ ᱞᱮᱠᱟ ᱟᱹᱭᱠᱟᱹᱣ ᱱᱟ᱾ ᱟᱨ ᱱᱤᱭᱟᱹ ᱤᱫᱤ ᱠᱟᱛᱮ ᱡᱟᱦᱟᱸ ᱫᱚᱢ ᱯᱷᱩᱴᱮᱞ ᱠᱟᱫᱟ, ᱱᱤᱭᱟᱹ ᱯᱟᱸᱪ ᱠᱟᱹᱴᱷᱤᱭᱟᱹ ᱨᱮᱱᱟᱜ ᱵᱟᱲᱮ ᱫᱟᱨᱮ ᱢᱤᱱᱤᱝ ᱫᱚ ᱪᱮᱫ ᱠᱟᱱᱟ? ᱱᱤᱭᱟᱹ ᱚᱨᱛᱷᱚ ᱫᱚ ᱪᱮᱫᱟᱜ, ᱱᱤᱭᱟᱹ ᱵᱟᱲᱮ ᱫᱟᱨᱮ ᱪᱮᱫᱟᱜ ᱥᱟᱵ ᱨᱟᱠᱟᱵ ᱠᱟᱫᱟ ᱠᱷᱟᱡ? ᱦᱮᱸ, ᱚᱱᱮ ᱱᱤᱛᱚᱜ ᱤᱧ ᱞᱟᱹᱭ ᱠᱮᱫ ᱛᱟᱵᱚᱱ ᱫᱚ, ᱚᱱᱟ ᱫᱚ ᱱᱤᱛᱚᱜ ᱯᱚᱨᱡᱚᱱᱛᱚ ᱥᱟᱱᱛᱟᱲ ᱦᱩᱞ ᱨᱮᱱ ᱢᱩᱪᱟᱹᱫ ᱥᱟᱹᱠᱷᱤ ᱫᱚ ᱩᱱᱤ ᱜᱮ ᱢᱮᱱᱟᱭᱟ, ᱡᱮᱣᱮᱫ ᱢᱮᱱᱟᱭᱟ᱾ ᱵᱟᱹᱠᱤ ᱛᱚᱠᱚ ᱡᱚᱛᱚ ᱠᱚ ᱵᱚᱸᱜᱟ ᱛᱟᱞᱟ ᱟᱠᱟᱱᱟ, ᱩᱱᱠᱩ ᱩᱱᱟᱹᱜ ᱦᱚᱲ ᱠᱚ ᱜᱚᱡ ᱟᱠᱟᱫ ᱠᱚᱣᱟ ᱟᱵᱚᱨᱮᱱ, ᱚᱠᱚᱭ ᱥᱟᱹᱠᱷᱤ ᱢᱮᱱᱟᱭᱟ? ᱚᱠᱚᱭ ᱥᱟᱹᱠᱷᱤ ᱛᱚ ᱩᱱᱠᱩ ᱦᱚᱲ ᱢᱟᱠᱚ ᱡᱚᱛᱚ ᱠᱚ ᱪᱟᱞᱟᱣ ᱪᱟᱵᱟ ᱟᱠᱟᱱ᱾ ᱢᱮᱱᱠᱷᱟᱱ ᱱᱩᱭ ᱵᱟᱲᱮ ᱫᱟᱨᱮ, ᱡᱟᱦᱟᱸ ᱨᱮ ᱯᱟᱸᱪᱠᱟᱹᱴᱷᱤ ᱨᱮᱱ ᱵᱟᱲᱮ ᱫᱟᱨᱮ, ᱡᱟᱦᱟᱸᱭ ᱴᱷᱮᱱ ᱱᱩᱠᱩ ᱥᱤᱫᱩ ᱠᱚ ᱯᱷᱟᱸᱥᱤ ᱞᱮᱫᱮᱭᱟ, ᱩᱱᱤᱭᱟᱜ ᱦᱚᱲᱢᱚ ᱨᱮ ᱱᱩᱭᱟᱜ ᱢᱟᱭᱟᱝ ᱫᱟᱜ ᱮᱠᱷᱚᱱᱳ ᱢᱮᱱᱟᱜ ᱜᱮᱭᱟ ᱢᱮᱱᱛᱮ ᱩᱱᱤᱭᱟᱜ ᱢᱚᱪᱟ ᱛᱮᱜᱮ ᱱᱚᱣᱟ ᱠᱟᱛᱷᱟᱧ ᱞᱟᱹᱭ ᱦᱚᱪᱚ ᱟᱠᱟᱫᱟ᱾ ᱠᱟᱵᱽᱵᱚ ᱨᱮ ᱟᱹᱜᱩ ᱟᱠᱟᱫᱮᱭᱟ, ᱡᱮᱢᱚᱱ ᱡᱟᱦᱟᱸ ᱠᱟᱛᱷᱟ ᱟᱢ ᱞᱟᱹᱭ ᱠᱮᱫ ᱫᱚᱢ, ᱵᱟᱹᱧ ᱮᱢ ᱠᱟᱫ ᱢᱮ ᱚᱱᱟ ᱵᱩᱡᱽ ᱠᱟᱛᱮ, ᱡᱮ ᱯᱟᱸᱪᱠᱟᱹᱴᱷᱤ ᱨᱮᱱ ᱵᱟᱲᱮ ᱫᱟᱨᱮ ᱤᱧᱤᱧ ᱢᱮᱢᱮᱱ ᱠᱟᱱᱟ, ᱫᱷᱟᱹᱨᱛᱤ ᱡᱟᱠᱟᱛ ᱢᱟᱱᱣᱟ ᱴᱷᱮᱱ ᱤᱧᱟᱹᱜ ᱠᱟᱛᱷᱟ ᱢᱮᱱᱟᱜ ᱟᱱᱟ᱾ ᱵᱟᱝ ᱠᱟᱱᱟ ᱱᱚᱣᱟ ᱠᱤᱥᱟᱹ ᱠᱟᱹᱦᱱᱤ, ᱵᱟᱝ ᱠᱟᱱᱟ ᱱᱚᱣᱟ ᱥᱮᱫᱟᱭ ᱠᱩᱫᱩᱢ ᱠᱟᱹᱦᱱᱤ᱾ ᱱᱚᱣᱟ ᱠᱟᱛᱷᱟ ᱢᱮᱦᱱᱚᱛᱤ ᱢᱟᱱᱣᱟᱣᱟᱜ ᱢᱤᱫ ᱡᱤᱭᱚᱱ ᱜᱟᱛᱷᱟ ᱠᱟᱱᱟ᱾ ᱱᱚᱣᱟ ᱠᱟᱛᱷᱟ ᱫᱚ ᱥᱟᱱᱛᱟᱲ ᱡᱟᱹᱛᱤᱭᱟᱜ ᱞᱟᱹᱲᱦᱟᱹᱭ ᱱᱟᱜᱟᱢ ᱠᱟᱱᱟ᱾ ᱫᱩᱢᱠᱟᱹ ᱫᱤᱥᱚᱢ ᱵᱟᱨᱦᱮᱴ ᱢᱩᱞᱩᱠ ᱜᱚᱢᱟᱱᱤ ᱜᱟᱰᱟ ᱟᱲᱮ ᱯᱟᱸᱪᱠᱟᱹᱴᱷᱤᱭᱟᱹ ᱨᱮ ᱤᱧ ᱯᱟᱸᱪᱠᱟᱹᱴᱷᱤᱭᱟᱹ ᱨᱮ ᱛᱤᱸᱜᱩ ᱮᱱᱟᱹᱧᱟ ᱱᱚᱜᱼᱚᱭ ᱤᱧ ᱜᱮ ᱡᱚᱨᱚ ᱵᱟᱲᱮ᱾ ᱢᱩᱞ ᱡᱟᱸᱜᱟ ᱢᱟᱹᱨᱩᱲ ᱟᱠᱟᱱ ᱛᱤᱧᱟᱹ, ᱡᱚᱨᱚ ᱡᱟᱸᱜᱟ ᱵᱟᱲᱮ ᱨᱮ ᱴᱮᱸᱰᱷᱟᱲ ᱮᱱᱟᱹᱧᱟ, ᱡᱚᱨᱚ ᱡᱟᱸᱜᱟ ᱨᱮ ᱴᱮᱸᱰᱷᱟᱲ ᱠᱟᱛᱮ, ᱰᱟᱹᱨ ᱠᱚ ᱟᱛᱟᱢ ᱛᱷᱟᱲᱮ, ᱡᱩᱜᱽ ᱡᱟᱯᱟᱜ ᱤᱧ ᱡᱤᱭᱟᱹᱲ ᱦᱤᱱᱟᱹᱧᱟ ᱤᱧ ᱜᱷᱟᱱᱴᱟ ᱵᱟᱲᱮ ᱞᱟᱲᱮ᱾ ᱱᱚᱜᱼᱚ ᱱᱚᱝᱠᱟᱛᱮ ᱩᱱᱤᱭᱟᱜ ᱟᱯᱱᱟᱨ ᱠᱟᱛᱷᱟ ᱞᱟᱹᱭ ᱠᱟᱛᱮ ᱩᱱᱤ ᱛᱮ ᱱᱚᱣᱟ ᱦᱩᱞ ᱨᱮᱱᱟᱜ, ᱦᱟᱱᱤ ᱛᱤᱞᱠᱟᱹ ᱢᱟᱹᱡᱷᱤ ᱠᱷᱚᱱ ᱮᱦᱚᱵ ᱠᱟᱛᱮ ᱥᱟᱱᱟᱢ ᱦᱚᱲ ᱜᱮ, ᱛᱤᱞᱠᱟᱹ ᱢᱟᱹᱡᱷᱤ ᱦᱚᱸ ᱵᱟᱲᱮ ᱫᱟᱨᱮ ᱨᱮᱜᱮ ᱠᱚ ᱯᱷᱟᱹᱥᱤ ᱞᱮᱫᱮᱭᱟ᱾ ᱱᱩᱭ ᱛᱤᱞᱠᱟᱹ ᱢᱟᱹᱡᱷᱤ, ᱱᱩᱭ ᱵᱟᱲᱮ ᱜᱮ ᱱᱩᱭ ᱢᱮᱱ ᱠᱟᱫᱮᱭᱟ, ᱚᱸᱰᱮᱱᱟᱜ ᱤᱛᱟᱹ ᱜᱮ ᱠᱟᱹᱦᱩ, ᱠᱳᱠᱤᱞ ᱥᱮ ᱠᱩᱭᱞᱤ ᱠᱚ ᱡᱚᱢ ᱠᱟᱛᱮ ᱚᱸᱰᱮ ᱠᱚ ᱤᱡ ᱞᱮᱫᱟ, ᱱᱚᱝᱠᱟᱱᱟᱜ ᱢᱤᱫᱴᱟᱝ ᱚᱱᱟ ᱠᱷᱚᱱ ᱫᱟᱨᱮ ᱠᱟᱱᱟ, ᱚᱱᱠᱟ ᱢᱮᱱᱛᱮ ᱟᱭᱟᱜ ᱡᱤᱵᱚᱱ ᱠᱟᱹᱦᱱᱤ ᱢᱮᱱ ᱦᱚᱪᱚ ᱠᱟᱹᱫᱟᱹᱧ, ᱪᱮᱥᱴᱟ ᱠᱟᱹᱫᱟᱹᱧ ᱛᱤᱱᱟᱹᱜ ᱨᱮᱱᱟᱜ, ᱱᱚᱜᱼᱚ ᱱᱚᱣᱟ ᱠᱟᱛᱷᱟ ᱩᱱᱤ ᱢᱮᱱ ᱦᱚᱪᱚ ᱠᱟᱹᱫᱟᱹᱧ᱾ ᱠᱟᱨᱚᱱ ᱱᱤᱛᱚᱜ ᱡᱟᱦᱟᱸ ᱦᱩᱞ ᱨᱮᱱᱟᱜ ᱡᱟᱦᱟᱸ ᱟᱵᱚ ᱰᱚᱜᱚᱨ ᱢᱮᱱᱟᱜ ᱫᱚ, ᱦᱩᱞ ᱨᱮ ᱡᱟᱦᱟᱸ ᱡᱤᱱᱤᱥ ᱵᱚᱱ ᱧᱟᱢ ᱞᱮᱫ ᱫᱚ, ᱟᱵᱚᱣᱟᱜ ᱥᱤᱫᱩ ᱠᱟᱹᱱᱩᱣᱟᱜ ᱢᱟᱭᱟᱢ ᱥᱮ ᱪᱟᱸᱫᱽ ᱵᱷᱟᱭᱨᱳᱣᱟᱜ ᱥᱮ ᱯᱷᱩᱞᱳ ᱡᱷᱟᱱᱳᱣᱟᱜ ᱢᱟᱭᱟᱢ ᱛᱮ ᱱᱚᱣᱟ ᱫᱤᱥᱚᱢ ᱜᱟᱜ ᱟᱠᱟᱱ ᱫᱚ, ᱥᱚᱱᱟ ᱫᱤᱥᱚᱢ ᱛᱮᱭᱟᱨ ᱞᱮᱱ ᱫᱚ, ᱥᱮ ᱛᱤᱞᱠᱟᱹ ᱢᱟᱹᱡᱷᱤᱭᱟᱜ ᱢᱟᱭᱟᱢ ᱛᱮ ᱱᱚᱣᱟ ᱫᱤᱥᱚᱢ ᱛᱮᱭᱟᱨ ᱞᱮᱱ ᱫᱚ, ᱚᱱᱟ ᱟᱹᱭᱫᱟᱹᱨ ᱱᱤᱛᱚᱜ ᱟᱵᱚ ᱴᱷᱮᱱ ᱠᱷᱚᱱ ᱢᱟᱹᱨᱩᱲ ᱮᱱᱟ᱾ ᱚᱱᱟᱜᱮ ᱱᱩᱭᱟᱜ ᱚᱱᱟ ᱢᱚᱪᱟᱛᱤᱧ ᱞᱟᱹᱭ ᱦᱚᱪᱚ ᱠᱟᱫᱟ᱾ ᱟᱹᱰᱤ ᱫᱩᱠ ᱨᱮᱱᱟᱜ ᱠᱟᱛᱷᱟ, ᱩᱱᱤ ᱵᱩᱫᱷᱤ ᱟᱴᱠᱟᱨ ᱠᱟᱫᱟ ᱡᱮ ᱱᱚᱣᱟ ᱫᱤᱥᱚᱢ ᱨᱮ ᱩᱱᱟᱹᱜ ᱠᱷᱚᱱᱤᱡᱽ ᱥᱚᱢᱯᱚᱫ ᱢᱮᱱᱟᱜᱼᱟ, ᱡᱚᱛᱚ ᱠᱷᱚᱱᱟᱜ ᱮᱱᱨᱤᱪ ᱯᱚᱱᱚᱛ ᱠᱟᱱᱟ ᱡᱷᱟᱲᱠᱷᱚᱸᱰ ᱯᱚᱱᱚᱛ, ᱡᱮ ᱠᱷᱚᱱᱤᱡᱽ ᱥᱚᱢᱯᱚᱫ, ᱮᱱᱦᱚᱸ ᱱᱚᱣᱟ ᱫᱤᱥᱚᱢ ᱨᱮᱱ ᱦᱚᱲ ᱩᱱᱟᱹᱜ ᱠᱚ ᱨᱮᱸᱜᱮᱡ ᱮᱱᱟ ᱪᱮᱫᱟᱜ? ᱱᱚᱣᱟ ᱠᱟᱛᱷᱟ ᱤᱧ ᱥᱟᱵ ᱨᱮᱱᱟᱜ ᱤᱧ ᱪᱮᱥᱴᱟ ᱟᱠᱟᱫᱟ᱾ ᱩᱱᱤᱭᱟᱜ ᱠᱩᱠᱞᱤ ᱫᱚᱦᱚ ᱠᱟᱫᱟᱭ, ᱫᱚᱦᱚ ᱦᱚᱪᱚ ᱠᱟᱫᱤᱧ᱾ ᱟᱨᱦᱚᱸ ᱱᱚᱣᱟ ᱫᱤᱥᱚᱢ ᱨᱮ ᱴᱮᱱᱮᱱᱥᱤ, ᱥᱟᱱᱛᱟᱲ ᱯᱚᱨᱜᱚᱱᱟ ᱴᱮᱱᱮᱱᱥᱤ ᱮᱠᱴ ᱢᱮᱱᱟᱜᱼᱟ᱾ ᱟᱵᱚᱣᱟᱜ ᱦᱚᱲᱟᱜ ᱦᱟᱥᱟ ᱮᱴᱟᱜ ᱡᱟᱹᱛᱤ ᱴᱷᱮᱱ, ᱫᱤᱠᱩ ᱴᱷᱮᱱ ᱥᱮ ᱮᱴᱟᱜ ᱪᱷᱟᱹᱛᱤᱠ ᱴᱷᱮᱱ ᱥᱮᱱᱚᱜ ᱨᱮᱱᱟᱜ ᱠᱟᱛᱷᱟ ᱜᱮ ᱵᱟᱝ ᱠᱟᱱᱟ᱾ ᱛᱟᱦᱚᱞᱮ ᱦᱚᱲᱟᱜ ᱦᱟᱥᱟ ᱠᱚ ᱫᱤᱠᱩ ᱴᱷᱮᱱ ᱪᱟᱞᱟᱣ ᱪᱟᱵᱟᱭᱮᱱᱟ ᱪᱤᱠᱟᱹᱛᱮ? ᱱᱩᱭ ᱡᱚᱨᱚ ᱵᱟᱲᱮ, ᱯᱟᱸᱪ ᱠᱟᱴᱷᱤᱭᱟᱱ ᱵᱟᱲᱮ ᱱᱤᱛᱚᱜ ᱛᱟᱺᱜᱤ ᱛᱟᱲᱟᱜ ᱨᱮ ᱢᱮᱱᱫᱟᱭ, ᱤᱧ ᱱᱤᱛᱚᱜ ᱛᱟᱺᱜᱤ ᱨᱤᱧ ᱛᱟᱦᱮᱸᱭᱮᱱᱟ, ᱛᱤᱥ ᱯᱮ ᱨᱩᱣᱟᱹᱲᱟ, ᱛᱤᱥ ᱱᱚᱣᱟ ᱨᱮᱱᱟᱜ ᱟᱹᱭᱫᱟᱹᱨᱤᱧ ᱧᱟᱢᱟ, ᱧᱮᱞ ᱦᱚᱴᱚ ᱠᱚᱜᱼᱟᱹᱧ, ᱤᱧ ᱫᱚ ᱚᱱᱟ ᱛᱟᱲᱟᱜ ᱨᱤᱧ ᱛᱟᱦᱮᱸᱭᱮᱱᱟ᱾ ᱟᱫᱚ ᱱᱚᱜᱼᱚ ᱱᱚᱝᱠᱟ ᱱᱤᱭᱟᱹ ᱱᱤᱭᱟᱹ ᱪᱤᱱᱛᱟᱹ ᱠᱟᱛᱮᱫ ᱜᱮ ᱩᱱᱤᱭᱟᱜ ᱢᱚᱪᱟᱛᱮ ᱤᱭᱟᱹᱛᱮ ᱱᱚᱣᱟ ᱟᱵᱚ ᱠᱟᱵᱽᱵᱚ ᱥᱟᱦᱤᱛᱛᱚ ᱨᱚᱥ ᱨᱮ, ᱠᱟᱵᱽᱵᱚ ᱨᱚᱥ ᱨᱮ ᱛᱤᱱᱟᱹᱜ ᱜᱟᱱᱤᱧ ᱜᱟᱵᱟᱱ ᱤᱧ ᱪᱮᱥᱴᱟ ᱠᱟᱹᱫᱟᱹᱧ, ᱜᱟᱜ ᱠᱟᱹᱫᱟᱹᱧ, ᱱᱚᱣᱟ ᱦᱩᱭᱩᱜ ᱠᱟᱱᱟ ᱢᱮᱴᱟᱨ᱾ ᱮᱠᱫᱚᱢ᱾ ᱡᱟᱦᱟᱸ ᱠᱟᱛᱷᱟ ᱱᱤᱭᱟᱹ ᱛᱟᱞᱟᱧ ᱞᱟᱹᱭ ᱪᱟᱞᱟᱜ ᱠᱟᱱ ᱛᱟᱦᱮᱸᱫ, ᱜᱩᱨᱩ ᱵᱟᱵᱟ ᱡᱟᱦᱟᱸ ᱫᱚ ᱥᱟᱦᱤᱛᱛᱤᱠ, ᱠᱚᱵᱤ ᱥᱮ ᱵᱩᱫᱽᱫᱷᱤᱡᱤᱵᱤ ᱞᱮᱠᱟᱛᱮ ᱱᱤᱭᱟᱹ ᱯᱩᱛᱷᱤ ᱠᱚᱭ ᱚᱞ ᱥᱚᱫᱚᱨ ᱠᱟᱫᱟᱭ᱾ ᱱᱤᱛ ᱡᱟᱦᱟᱸ ᱯᱩᱛᱷᱤ ᱢᱮᱱ ᱠᱮᱫ ᱫᱚᱭ, ᱧᱩᱛᱩᱢ ᱫᱚ ᱠᱷᱟᱡ ᱦᱩᱞ ᱰᱚᱜᱚᱨ, ᱡᱟᱦᱟᱸ ᱫᱚ 1855 ᱨᱮᱱᱟᱜ ᱠᱟᱛᱷᱟ᱾ ᱟᱵᱚ ᱵᱟᱠᱚ ᱞᱟᱹᱭᱟ, ᱢᱤᱫᱴᱮᱱ ᱡᱩᱜᱽ ᱯᱟᱨᱚᱢ ᱪᱟᱞᱟᱣ, ᱡᱩᱜᱽ ᱡᱩᱜᱽ ᱯᱟᱨᱚᱢ ᱪᱟᱞᱟᱣ ᱞᱮᱱᱠᱷᱟᱱ ᱦᱚᱭᱛᱳ ᱚᱱᱟ ᱚᱠᱛᱚ ᱨᱮᱱᱟᱜ ᱚᱠᱟ ᱞᱮᱠᱟ ᱦᱟᱨᱠᱮᱛ ᱥᱟᱥᱮᱛ ᱦᱩᱭ ᱠᱟᱱᱟ, ᱫᱩᱠ ᱪᱟᱞᱟᱣ ᱠᱟᱱᱟ, ᱩᱱᱟᱹᱜ ᱦᱚᱭᱛᱳ ᱮᱞᱟᱝ ᱚᱨᱥᱚᱝ ᱫᱚ ᱦᱚᱭᱛᱳ ᱱᱤᱛ ᱨᱮᱱ ᱱᱟᱦᱟᱜ ᱨᱮᱱ ᱡᱩᱣᱟᱹᱱ ᱯᱤᱲᱦᱤ ᱥᱮ ᱡᱟᱦᱟᱸᱭ ᱜᱮ ᱥᱟᱦᱤᱛᱛᱤᱠ ᱤᱫᱤ ᱠᱟᱛᱮ ᱪᱚᱨᱪᱟᱭ ᱫᱟᱵᱚᱱ ᱥᱮ ᱵᱟᱰᱟᱭ ᱨᱮᱱᱟᱜ ᱚᱠᱛᱚ, ᱵᱟᱰᱟᱭ ᱫᱟᱵᱚᱱ, ᱦᱚᱭᱛᱳ ᱩᱱᱟᱹᱜ ᱵᱟᱵᱚ ᱵᱩᱡᱟ᱾ ᱱᱤᱛᱚᱝ ᱟᱢᱟᱜ ᱱᱤᱭᱟᱹ ᱯᱩᱛᱷᱤ ᱥᱮ ᱱᱤᱭᱟᱹ ᱡᱟᱦᱟᱸ ᱥᱞᱳᱠ ᱚᱞ ᱛᱚᱞ ᱟᱠᱟᱱᱟ, ᱥᱟᱹᱨᱤᱜᱮ ᱱᱤᱭᱟᱹ ᱠᱟᱛᱷᱟ ᱫᱚ ᱡᱟᱹᱱᱤᱡ ᱠᱷᱟᱱ ᱚᱱᱟ 1855 ᱱᱟᱜᱟᱫ ᱨᱮᱱᱟᱜ ᱡᱟᱦᱟᱸ ᱠᱟᱛᱷᱟ ᱠᱚ ᱚᱱᱟ ᱯᱩᱛᱷᱤ ᱨᱮ ᱞᱟᱭᱤᱱ ᱞᱟᱭᱤᱱ ᱡᱟᱹᱱᱤᱡ, ᱡᱟᱦᱟᱸ ᱫᱚ ᱟᱵᱚᱱ ᱵᱟᱰᱟᱭᱟ 30,000 ᱪᱮᱛᱟᱱ ᱦᱚᱲ ᱠᱚᱦᱚᱸ ᱜᱚᱡ ᱠᱟᱱᱟ ᱠᱚ ᱥᱮ ᱥᱚᱦᱤᱫ ᱠᱟᱱᱟ ᱠᱚ, ᱢᱟᱭᱟᱝ ᱠᱚ ᱮᱢ ᱠᱟᱫᱟ ᱠᱚ, ᱡᱤᱣᱤ ᱠᱚ ᱮᱢ ᱠᱟᱫᱟ, ᱩᱱᱠᱩᱣᱟᱜ ᱠᱟᱛᱷᱟ ᱜᱮ ᱱᱤᱭᱟᱹ ᱞᱟᱭᱤᱱ ᱞᱟᱭᱤᱱ ᱛᱮ ᱦᱚᱭᱛᱳ ᱱᱩᱠᱩᱣᱟᱜ ᱠᱟᱛᱷᱟᱭ ᱚᱱᱟ ᱵᱟᱲᱮ ᱫᱟᱨᱮ ᱛᱟᱞᱟᱛᱮ ᱨᱚᱨᱚᱜ ᱠᱟᱱᱟ ᱥᱮ ᱢᱮᱱᱚᱜ ᱠᱟᱱᱟ᱾ ᱱᱤᱭᱟᱹ ᱯᱩᱛᱷᱤ ᱨᱮ ᱟᱨᱦᱚᱸ ᱢᱟᱱᱮ ᱟᱜᱽᱨᱚᱦᱚ ᱦᱩᱭᱩᱜ ᱠᱟᱱᱟ ᱯᱟᱲᱦᱟᱣ ᱨᱮᱱᱟᱜ ᱠᱷᱟᱡ᱾ ᱱᱚᱜᱼᱚᱭ ᱱᱮ ᱜᱮ ᱩᱰᱷᱟᱹᱣ ᱦᱩᱭ ᱠᱟᱱᱟ ᱠᱷᱟᱡ᱾ ᱟᱫᱚ ᱢᱮᱱᱟ ᱠᱷᱟᱡ, ᱢᱩᱪᱟᱹᱫ ᱨᱮ ᱡᱮ ᱱᱩᱱᱟᱹᱜ ᱜᱟᱱ ᱯᱩᱛᱷᱤ ᱛᱚ ᱥᱚᱢᱟᱡᱽ ᱤᱫᱤ ᱠᱟᱛᱮ, ᱥᱟᱶᱛᱟ ᱤᱫᱤ ᱠᱟᱛᱮ ᱮᱢ ᱠᱮᱜᱼᱟ, ᱚᱱᱟ ᱦᱚᱸᱢ ᱞᱟᱹᱭ ᱠᱮᱜᱼᱟ, ᱮᱱᱛᱮ ᱨᱮᱦᱚᱸ ᱪᱮᱫ ᱫᱤᱥ ᱦᱩᱫᱤᱥ ᱮᱢ ᱮᱢ ᱛᱟᱵᱚᱱᱟ ᱫᱤᱥᱩᱣᱟᱹ ᱠᱚ ᱤᱫᱤ ᱠᱟᱛᱮ ᱠᱷᱟᱡ? ᱦᱮᱸ, ᱫᱤᱥᱩᱣᱟᱹ ᱛᱟᱞᱟᱨᱮ ᱤᱧ ᱫᱚ ᱱᱚᱣᱟ ᱠᱟᱛᱷᱟᱧ ᱞᱟᱹᱭ ᱛᱟᱵᱚᱱᱟ, ᱱᱤᱛᱚᱜ ᱨᱮᱱ ᱱᱟᱦᱟᱜ ᱯᱤᱲᱦᱤ ᱠᱚ, ᱡᱮᱱᱟᱨᱮᱥᱚᱱ ᱠᱚ, ᱟᱵᱚᱣᱟᱜ ᱤᱛᱤᱦᱟᱥ ᱵᱟᱲᱟᱭ ᱦᱩᱭᱩᱜᱼᱟ, ᱟᱵᱚ ᱚᱞ ᱯᱟᱲᱦᱟᱣ ᱦᱩᱭᱩᱜ ᱛᱟᱵᱚᱱᱟ᱾ ᱥᱟᱦᱤᱛᱛᱤᱠ ᱫᱚ ᱡᱟᱦᱟᱸᱭ ᱠᱚ ᱚᱞᱟ, ᱚᱞ ᱠᱚᱫᱚ ᱠᱚ ᱚᱞᱮᱫ ᱜᱮᱭᱟ᱾ ᱥᱟᱦᱤᱛᱛᱤᱠ ᱫᱚ ᱢᱤᱫᱴᱟᱝ ᱵᱤᱥᱮᱥ ᱜᱩᱱ ᱢᱮᱱᱟᱜᱼᱟ, ᱡᱟᱦᱟᱸᱭ ᱠᱚ ᱫᱟᱲᱮᱭᱟᱜ ᱠᱷᱟᱱ ᱚᱞ ᱟᱫᱟ᱾ ᱠᱤᱱᱛᱩ ᱟᱵᱚᱣᱟᱜ ᱫᱤᱥᱚᱢ ᱨᱮ ᱯᱟᱴᱷᱚᱠ ᱨᱮᱱ ᱵᱚᱲᱚ ᱚᱵᱷᱟᱵᱽ ᱢᱮᱱᱟᱜᱼᱟ᱾ ᱡᱟᱦᱟᱸᱭ ᱡᱟᱹᱛᱤ ᱵᱳᱭ ᱢᱩᱠᱷᱤᱜ ᱟᱭ, ᱵᱳᱭ ᱯᱟᱲᱦᱟᱜ ᱟᱭ, ᱜᱮᱭᱟᱱ ᱵᱷᱟᱱᱰᱟᱨ ᱛᱚ ᱯᱩᱛᱷᱤ ᱨᱮᱜᱮ ᱢᱩᱨᱟᱹᱭ ᱵᱟᱸᱫᱤᱛ ᱢᱮᱱᱟᱜᱼᱟ᱾ ᱚᱱᱟᱛᱮ ᱥᱟᱱᱟᱢ ᱫᱮᱥ ᱫᱤᱥᱚᱢ ᱨᱮᱱ ᱤᱧ ᱨᱮᱱ ᱱᱤᱛᱚᱜ ᱱᱟᱦᱟᱜ ᱯᱤᱲᱦᱤ ᱠᱚᱴᱷᱮᱱ ᱱᱚᱣᱟ ᱤᱧ ᱱᱮᱦᱚᱨᱤᱧ ᱫᱚᱦᱚᱭᱟ ᱡᱮ ᱟᱵᱚ ᱫᱚ ᱯᱩᱛᱷᱤ ᱯᱟᱲᱦᱟᱣ ᱛᱟᱵᱚᱱ ᱯᱮ᱾ ᱟᱵᱚᱨᱮᱱ ᱡᱟᱦᱟᱸᱭ ᱠᱚ ᱚᱱᱚᱞᱤᱭᱟᱹ ᱠᱚ ᱚᱞ ᱫᱟᱠᱚ, ᱱᱚᱣᱟ ᱯᱩᱛᱷᱤ ᱯᱟᱲᱦᱟᱣ ᱨᱮᱱ ᱦᱚᱲ ᱠᱚᱢ ᱮᱛᱟᱝ ᱜᱮᱭᱟ ᱠᱚ ᱟᱵᱚᱨᱮᱱ᱾ ᱡᱟᱦᱟᱸ ᱫᱚ ᱫᱤᱠᱩ ᱨᱮᱱ ᱫᱚ ᱥᱮ ᱮᱴᱟᱜ ᱨᱮᱱ ᱫᱚ ᱵᱟᱝᱞᱟ ᱥᱟᱦᱤᱛᱛᱚ ᱨᱮᱱᱟᱜ ᱩᱱ ᱢᱟᱨᱟᱝ ᱢᱟᱨᱠᱮᱴ ᱛᱟᱠᱚ, ᱥᱮ ᱦᱤᱱᱫᱤ ᱥᱟᱦᱤᱛᱛᱚ ᱥᱮ ᱤᱝᱨᱮᱡᱤ ᱥᱟᱦᱤᱛᱛᱚ ᱣᱟᱨᱞᱰ ᱣᱟᱭᱤᱰ ᱢᱟᱨᱠᱮᱴ ᱠᱟᱱᱟ᱾ ᱱᱩᱠᱩᱣᱟᱜ ᱛᱤᱱᱟᱹᱜ ᱵᱳᱭ ᱴᱟᱨᱱᱳᱵᱷᱟᱨ ᱦᱩᱭᱩᱜᱼᱟ, ᱚᱞ ᱵᱤᱞ ᱦᱩᱭᱩᱜᱼᱟ, ᱚᱱᱟ ᱟᱵᱚᱣᱟᱜ ᱫᱚ ᱚᱱᱟ ᱚᱞ ᱵᱤᱞᱚᱜ ᱠᱟᱱ ᱨᱮᱦᱚᱸ ᱩᱱᱟᱹᱜ ᱠᱤᱨᱤᱧ ᱟᱹᱠᱷᱨᱤᱧ ᱵᱟᱹᱱᱩᱜᱼᱟ᱾ ᱚᱱᱟᱛᱮ ᱥᱟᱱᱟᱢ ᱦᱚᱲ ᱟᱵᱚ ᱦᱚᱲ ᱯᱩᱛᱷᱤ ᱯᱟᱲᱦᱟᱣ ᱛᱟᱵᱚᱱ ᱯᱮ᱾ ᱡᱟᱦᱟᱸᱭ ᱜᱮ ᱡᱟᱦᱟᱱᱟᱜ ᱠᱚ ᱚᱞ, ᱯᱩᱛᱷᱤ ᱯᱟᱴᱷᱚᱠ ᱟᱵᱚ ᱯᱟᱲᱦᱟᱣ ᱟᱵᱚᱱ᱾ ᱚᱱᱟ ᱛᱟᱞᱟᱛᱮ ᱟᱵᱚ ᱥᱚᱢᱟᱡᱽ ᱵᱚᱱ ᱞᱟᱦᱟ ᱤᱫᱤᱭᱟ᱾ ᱟᱵᱚ ᱫᱷᱚᱨᱚᱢ ᱨᱮᱱᱟᱜ ᱯᱩᱛᱷᱤ ᱵᱚᱱ ᱯᱟᱲᱦᱟᱣᱟ, ᱫᱷᱚᱨᱚᱢ ᱨᱮ ᱪᱮᱫ ᱢᱤᱛᱷᱳᱞᱚᱡᱤ ᱠᱟᱱ ᱛᱟᱵᱚᱱᱟ, ᱚᱱᱟ ᱛᱟᱞᱟᱛᱮ ᱟᱨ ᱥᱟᱦᱤᱛᱛᱚ ᱨᱮ ᱪᱮᱫ ᱠᱟᱱᱟ, ᱱᱚᱣᱟ ᱯᱟᱲᱦᱟᱣ ᱠᱟᱛᱮ ᱟᱵᱚ ᱥᱚᱢᱟᱡᱽ ᱵᱚᱱ ᱞᱟᱦᱟᱭ ᱛᱟᱵᱚᱱᱟ᱾ ᱱᱚᱜᱼᱚ ᱱᱚᱣᱟ ᱥᱟᱸᱫᱮᱥ ᱜᱮ ᱤᱧ ᱱᱟᱦᱟᱜ ᱯᱤᱲᱦᱤ ᱴᱷᱮᱱᱤᱧ ᱮᱢ ᱮᱫᱟ᱾ ᱮᱠᱫᱚᱢ᱾ ᱡᱟᱦᱟᱸᱢ ᱢᱮᱱ ᱠᱮᱫ ᱛᱟᱵᱚᱱᱟ, ᱱᱤᱭᱟᱹ ᱫᱚ ᱥᱟᱹᱨᱤ ᱠᱟᱛᱷᱟ ᱠᱟᱱᱟ᱾ ᱱᱤᱛᱚᱜ ᱦᱚᱭᱛᱳ ᱥᱚᱢᱚᱭ ᱥᱟᱯᱮᱠᱠᱷᱮ ᱟᱵᱚ ᱱᱤᱭᱟᱹ ᱥᱳᱥᱟᱞ ᱢᱤᱰᱤᱭᱟ ᱨᱮᱵᱚᱱ ᱦᱮᱡ ᱠᱟᱱᱟ ᱥᱮ ᱵᱚᱞᱚ ᱠᱟᱱᱟ, ᱯᱨᱚᱛᱤᱴᱟ ᱢᱩᱦᱩᱨᱛᱮ ᱢᱳᱵᱟᱭᱤᱞ, ᱮᱱᱰᱨᱚᱭᱮᱰ ᱯᱷᱳᱱ ᱛᱟᱵᱚᱱ᱾ ᱚᱱᱟ ᱡᱟᱦᱟᱸᱢ ᱞᱟᱹᱭ ᱠᱮᱫᱟ, ᱯᱩᱛᱷᱤ ᱢᱩᱠᱷᱤ ᱫᱚ ᱠᱷᱩᱵ ᱠᱚᱢ ᱜᱮ᱾ ᱱᱤᱛ ᱫᱚ ᱯᱩᱛᱷᱤ ᱛᱟᱞᱟ ᱛᱮᱜᱮ ᱦᱚᱭᱛᱳ ᱡᱟᱦᱟᱸ ᱟᱵᱚᱱᱟᱜ ᱱᱟᱜᱟᱢ ᱠᱚ, ᱚᱱᱟᱢ ᱥᱟᱵ ᱨᱟᱠᱟᱵ ᱨᱮᱱᱟᱜ ᱮᱢ ᱪᱮᱥᱴᱟ ᱟᱠᱟᱫ ᱛᱟᱵᱚᱱᱟ᱾ ᱟᱨ ᱱᱤᱭᱟᱹ ᱦᱚᱸ ᱥᱟᱱᱟᱢ ᱦᱚᱲ ᱴᱷᱮᱱ ᱜᱮ ᱟᱨᱫᱟᱥ ᱥᱮ ᱱᱮᱦᱚᱨ ᱛᱟᱦᱮᱱ ᱠᱟᱱᱟ, ᱱᱤᱭᱟᱹ ᱯᱩᱛᱷᱤ ᱛᱟᱞᱟᱨᱮ ᱟᱵᱚ ᱵᱚᱱ ᱯᱩᱛᱷᱤ ᱢᱩᱠᱷᱤᱜ ᱢᱟ ᱥᱮ ᱵᱚᱱ ᱯᱩᱛᱷᱤ ᱵᱚᱱ ᱯᱟᱲᱦᱟᱣ ᱵᱚᱱ ᱧᱮᱞ ᱢᱟ ᱵᱚᱱ᱾ ᱟᱨ ᱜᱩᱨᱩ ᱵᱟᱵᱟ, ᱟᱭᱢᱟ ᱟᱭᱢᱟ ᱥᱟᱨᱦᱟᱣ ᱱᱤᱭᱟᱹ ᱟᱢᱟᱜ ᱡᱟᱦᱟᱸ ᱯᱩᱛᱷᱤ ᱩᱱᱩᱰᱷᱟᱹᱣ ᱠᱟᱱᱟ, ᱚᱱᱟ ᱯᱩᱛᱷᱤ ᱧᱮᱞ ᱦᱩᱭᱩᱜᱼᱟ ᱥᱮ ᱯᱟᱲᱦᱟᱣ ᱦᱩᱭᱩᱜᱼᱟ᱾ ᱚᱠᱛᱚ ᱮᱢ ᱞᱟᱹᱜᱤᱫ ᱟᱹᱰᱤ ᱟᱹᱰᱤ ᱥᱟᱨᱦᱟᱣ ᱟᱨ ᱡᱚᱦᱟᱨ ᱜᱮ ᱠᱷᱟᱡ᱾